ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱠᱷᱟᱴᱚ ᱛᱮ ᱢᱤᱫ ᱵᱟᱨ ᱠᱷᱚᱵᱚᱨ ᱠᱚᱵᱚᱱ ᱧᱮᱞ ᱞᱮᱜᱮ᱾ ᱯᱩᱥ ᱵᱚᱸᱜᱟ ᱨᱮᱭᱟᱜ ᱥᱚᱦᱨᱟᱭ ᱨᱟᱹᱥᱠᱟᱹ ᱜᱮ ᱥᱚᱫᱚᱨ ᱟᱠᱟᱱᱟ᱾ ᱡᱷᱟᱲᱜᱨᱟᱢ ᱨᱮᱭᱟᱜ ᱡᱟᱢᱵᱚᱱᱤ ᱯᱚᱲᱤᱦᱟᱹᱴᱤ ᱨᱮ ᱯᱷᱩᱴᱵᱚᱞ ᱴᱨᱟᱭᱟᱞ ᱦᱩᱭᱮᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱨᱮᱭᱟᱜ ᱠᱟᱱᱛᱤᱯᱟᱲᱟ ᱨᱮ ᱵᱤᱡᱮᱰᱤ ᱱᱮᱛᱟ ᱥᱩᱫᱟᱢ ᱢᱟᱨᱟᱱᱰᱤᱭᱟᱜ ᱯᱩᱛᱞᱟᱹ ᱠᱚ ᱨᱟᱯᱟᱜ ᱠᱮᱫᱟ ᱡᱮᱮᱢᱮᱢ᱾ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴ ᱟᱠᱟᱫ ᱧᱩᱛᱩᱢᱟᱱ ᱚᱱᱚᱞᱤᱭᱟᱹ ᱥᱟᱹᱨᱤ ᱫᱷᱚᱨᱚᱢ ᱦᱟᱸᱥᱫᱟᱣᱟᱜ ᱦᱚᱲᱢᱚ ᱡᱤᱣᱤ ᱱᱟᱯᱟᱭ ᱵᱟᱝ ᱠᱷᱟᱹᱛᱤᱨ ᱠᱳᱞᱠᱟᱛᱟ ᱢᱮᱰᱤᱠᱮᱞ ᱠᱚᱞᱮᱡᱽ ᱨᱮᱠᱚ ᱵᱷᱚᱨᱛᱤ ᱟᱠᱟᱫᱮᱭᱟ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱭᱟᱜ ᱯᱚᱲᱤᱦᱟᱹᱴᱤ ᱨᱮ ᱢᱤᱫ ᱯᱷᱩᱴᱵᱚᱞ ᱴᱨᱟᱭᱟᱞ ᱠᱷᱮᱞᱳᱰ ᱦᱩᱭᱮᱱᱟ᱾ ᱯᱟᱨᱚᱢᱮᱱ 8 ᱡᱟᱱᱩᱣᱟᱨᱤ 15 ᱟᱨ 16 ᱩᱢᱮᱨ ᱨᱮᱱ, 9 ᱡᱟᱱᱩᱣᱟᱨᱤ ᱫᱚ 17, 18 ᱩᱢᱮᱨ ᱨᱮᱱ ᱜᱤᱫᱽᱨᱟᱹ ᱠᱚᱣᱟᱜ ᱯᱷᱩᱴᱵᱚᱞ ᱴᱨᱟᱭᱟᱞ ᱠᱷᱮᱞᱳᱰ ᱦᱩᱭᱮᱱᱟ᱾ ᱴᱨᱟᱭᱵᱟᱞ ᱡᱚᱱᱚᱥᱤᱠᱠᱷᱟ ᱮᱱᱰ ᱡᱚᱱᱚᱵᱤᱠᱟᱥ ᱨᱤᱥᱟᱨᱪ ᱯᱷᱟᱣᱩᱱᱰᱮᱥᱚᱱ ᱟᱜ ᱥᱟᱯᱲᱟᱣ ᱛᱮ ᱡᱚᱝᱜᱚᱞ ᱢᱚᱦᱚᱞ ᱯᱷᱩᱴᱵᱚᱞ ᱴᱨᱟᱭᱟᱞ 2022 ᱫᱚ ᱟᱹᱰᱤ ᱠᱟᱡᱟᱠ ᱦᱩᱭᱮᱱᱟ᱾ ᱱᱚᱣᱟ ᱴᱨᱟᱭᱟᱞ ᱛᱟᱞᱟ ᱛᱮᱜᱮ ᱵᱟᱪᱷᱟᱣ ᱥᱚᱨᱮᱥ ᱜᱤᱫᱟᱹᱨ ᱠᱚᱫᱚ ᱟᱨᱦᱚᱸ ᱠᱳᱪᱤᱝ ᱮᱢ ᱠᱟᱛᱮ ᱞᱟᱯᱷᱟᱝ ᱥᱮᱫ ᱞᱟᱦᱟᱨᱮ ᱯᱷᱟᱣᱩᱱᱰᱮᱥᱚᱱ ᱜᱚᱲᱚ ᱠᱚ ᱧᱟᱢᱟ᱾ ᱱᱚᱣᱟ ᱯᱷᱩᱴᱵᱚᱞ ᱴᱨᱟᱭᱟᱞ ᱩᱰᱷᱟᱹᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱥᱩᱥᱟᱹᱨᱤᱭᱟᱹ ᱢᱚᱫᱷᱩᱥᱩᱫᱚᱱ ᱢᱩᱨᱢᱩ, ᱡᱷᱟᱲᱜᱨᱟᱢ ᱡᱮᱞᱟ ᱨᱮᱯᱷᱟᱨᱤ ᱮᱥᱳᱥᱤᱭᱮᱥᱚᱱ ᱨᱮᱱ ᱡᱚᱜᱚ ᱯᱟᱨᱥᱮᱛ ᱦᱤᱢᱟᱝᱥᱩ ᱢᱟᱦᱟᱛᱚ, ᱯᱷᱟᱣᱩᱱᱰᱮᱥᱚᱱ ᱨᱮᱱ ᱪᱮᱭᱟᱨᱢᱮᱱ ᱫᱤᱞᱤᱯ ᱢᱟᱱᱰᱤ, ᱵᱷᱟᱭᱤᱥ ᱪᱮᱭᱟᱨᱢᱮᱱ ᱚᱢᱤᱭᱚ ᱠᱩᱢᱟᱨ ᱢᱩᱨᱢᱩ, ᱜᱮᱢ ᱥᱮᱠᱨᱮᱴᱟᱨᱤ ᱠᱷᱩᱫᱤᱨᱟᱢ ᱥᱚᱨᱮᱱ ᱮᱢᱟᱱ ᱠᱚ᱾ ডিসিপ্লিনের মধ্যে আসতে হবে, ডিসিপ্লিনের একটা গণ্ডিতে আসতে হবে তোমাদের। জল খাওয়া থেকে আরম্ভ করে, মেলা দেখা থেকে আরম্ভ করে, বাজার ঘোরা থেকে আরম্ভ করে, খাবার খাওয়া থেকে আরম্ভ করে সব কিছু, সব কিছুতে কিন্তু তোমাদেরকে একটা ডিসিপ্লিনটা মানতে হবে। কোন খাবার খেলে দমটা কমে যায়, হ্যাঁ, রাত জাগলে দমটা বাড়ে না কমে, কতটা পরিমাণ জলটা খেতে হবে, কি পরিমাণ খাবার খেতে হবে, কখন খাবারটা খাবে, হ্যাঁ, তাহলে সব কিছু তোমাদেরকে এগুলো জানানো হবে আস্তে আস্তে। তুমি তাহলে একটা সিস্টেমের মধ্যে চলে এলে। ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫ ᱪᱮᱭᱟᱨᱢᱮᱱ ᱰᱚᱠᱴᱚᱨ ᱥᱤᱵ ᱥᱚᱝᱠᱚᱨ ᱥᱚᱨᱮᱱᱟᱜ ᱩᱫᱽᱡᱩᱜᱽ ᱛᱮ ᱨᱟᱝᱜᱟᱢᱮᱴᱤᱭᱟ, ᱟᱥᱛᱤ, ᱵᱟᱞᱤᱵᱟᱸᱫᱷ, ᱵᱷᱚᱰᱟᱵᱚᱱᱤ, ᱱᱩᱱᱤᱭᱟ ᱪᱟᱛᱨᱤ, ᱵᱟᱨᱩᱥᱳᱞ ᱟᱛᱳ ᱨᱮᱱ 100 ᱦᱚᱲ ᱥᱟᱠᱨᱟᱛ ᱫᱟᱨᱟᱭ ᱠᱟᱱ ᱚᱠᱛᱮ ᱱᱟᱣᱟᱱ ᱞᱩᱜᱽᱲᱤ ᱠᱚ ᱪᱟᱞᱟᱫ ᱠᱚᱣᱟ᱾ ᱥᱟᱹᱜᱩᱱᱟ ᱱᱚᱣᱟ ᱠᱟᱹᱢᱤᱦᱚᱨᱟ ᱨᱮ ᱥᱮᱴᱮᱨ ᱠᱚ ᱛᱟᱦᱮᱸ ᱠᱟᱱᱟ ᱥᱚᱢᱟᱡᱽ ᱥᱩᱥᱟᱹᱨᱤᱭᱟᱹ ᱢᱟᱹᱱ ᱯᱟᱱᱱᱟᱞᱟᱞ ᱦᱟᱸᱥᱫᱟ, ᱢᱳᱦᱚᱱᱞᱟᱞ ᱥᱚᱨᱮᱱ, ᱩᱢᱮᱥ ᱢᱟᱱᱰᱤ, ᱛᱟᱨᱟᱥ ᱴᱩᱰᱩ, ᱥᱚᱱᱚᱛ ᱵᱟᱥᱠᱮ ᱮᱢᱟᱱ ᱠᱚ᱾ ᱯᱩᱥ ᱵᱚᱸᱜᱟ ᱥᱚᱨᱦᱟᱭ ᱨᱮ ᱯᱚᱥᱪᱤᱢ ᱵᱚᱨᱫᱷᱚᱢᱟᱱ ᱡᱮᱞᱟ ᱨᱮᱭᱟᱜ ᱟᱥᱟᱱᱥᱳᱞ ᱮᱞᱟᱠᱟ ᱨᱮᱱ ᱥᱟᱱᱛᱟᱲ ᱥᱟᱶᱛᱮ ᱟᱹᱫᱤᱵᱟᱹᱥᱤ ᱠᱚ ᱛᱤᱱᱟᱹᱜ ᱜᱟᱱ ᱨᱟᱹᱥᱠᱟᱹ ᱨᱚᱢᱚᱡᱽ ᱮᱫᱟ ᱠᱚ, ᱫᱮᱞᱟ ᱵᱚᱱ ᱢᱟᱱᱚᱛᱟᱱ ᱡᱚᱱᱟᱨᱫᱚᱱ ᱠᱚᱲᱟ ᱟᱨ ᱛᱚᱯᱚᱱ ᱠᱚᱲᱟ ᱥᱟᱯᱲᱟᱣ ᱱᱚᱣᱟ ᱵᱩᱞᱮᱴᱤᱱ ᱵᱚᱱ ᱧᱮᱞ ᱞᱮᱜᱮ᱾ ᱟᱹᱞᱤᱧ ᱠᱚᱰᱟ ᱯᱟᱦᱴᱟ ᱛᱚᱨᱚᱯ ᱦᱟᱛᱤᱱ ᱦᱮᱡ ᱥᱮᱴᱮᱨ ᱟᱠᱟᱱᱟᱞᱤᱧ ᱵᱟᱵᱩᱯᱩᱨ ᱨᱮ᱾ ᱛᱮᱦᱮᱧ ᱦᱩᱭᱩᱜ ᱠᱟᱱᱟ, ᱛᱮᱦᱮᱧ ᱥᱚᱨᱦᱟᱭ ᱵᱚᱸᱜᱟ ᱨᱮᱱ ᱯᱳᱭᱞᱳ ᱫᱤᱱ, ᱩᱢ ᱢᱟᱦᱟ᱾ ᱮᱱᱮ ᱩᱯᱩᱞ ᱛᱮ ᱛᱮᱦᱮᱧ ᱟᱹᱞᱤᱧ ᱱᱮᱜᱼᱮ ᱱᱚᱣᱟ ᱥᱟᱹᱨᱤ ᱱᱤᱭᱩᱡᱽ ᱴᱷᱮᱱ ᱛᱮᱦᱮᱧ ᱨᱮᱱ ᱵᱚᱸᱜᱟ ᱵᱩᱨᱩ ᱠᱚ ᱢᱤᱫ ᱫᱷᱟᱣ ᱛᱮ ᱠᱚᱨᱟᱜ ᱟᱠᱚ, ᱮᱱᱮᱡ ᱠᱚ ᱠᱩᱞ ᱱᱟᱛᱮ ᱦᱮᱡ ᱥᱮᱴᱮᱨ ᱟᱠᱟᱱᱟᱞᱤᱧ ᱵᱟᱵᱩᱯᱩᱨ ᱟᱛᱳ ᱨᱮ᱾ ᱵᱟᱵᱩᱯᱩᱨ ᱨᱮᱱ ᱟᱭᱢᱟ ᱡᱟᱦᱟᱸᱭ ᱢᱟᱹᱡᱷᱤ ᱢᱟᱯᱟᱡᱤ ᱠᱚ ᱢᱮᱱᱟᱜ ᱠᱚᱣᱟ, ᱤᱱᱠᱩ ᱦᱚᱸ ᱱᱮᱜᱼᱮ ᱱᱚᱣᱟ ᱛᱩᱢᱩ ᱠᱷᱟᱱ ᱢᱮᱱᱟᱜ ᱠᱚᱣᱟ᱾ ᱮᱱᱮ ᱥᱤᱫᱷᱟᱹ ᱤᱧ ᱩᱫᱩᱜ ᱞᱮᱧ ᱟᱱᱛᱮ ᱦᱟᱹᱛᱩ ᱫᱚ ᱟᱱᱛᱮ ᱱᱮᱜᱼᱮ ᱵᱟᱵᱩᱯᱩᱨ ᱨᱮᱱ ᱢᱩᱪᱟᱹᱫ, ᱠᱩᱞᱦᱤ ᱢᱩᱪᱟᱹᱫ ᱨᱮᱱ ᱜᱮᱴ, ᱫᱮᱞᱟ ᱵᱚ ᱜᱮᱴ ᱦᱤᱛᱮ ᱪᱷᱚᱵᱤ ᱠᱚ ᱟᱹᱜᱩᱭᱟᱵᱚ᱾ ᱵᱟᱵᱩᱯᱩᱨ ᱦᱟᱹᱛᱩ ᱥᱚᱞᱚᱱᱟ᱾ ᱱᱮᱜᱼᱮ ᱦᱟᱹᱛᱩ ᱨᱮᱱ ᱧᱩᱛᱩᱢ ᱦᱩᱭᱩᱜ ᱠᱟᱱᱟ ᱵᱟᱵᱩᱯᱩᱨ᱾ ᱦᱟᱱᱛᱮ ᱜᱚᱰ ᱛᱷᱟᱱ, ᱯᱩᱨᱵᱚ ᱱᱟᱠᱷᱟ ᱜᱚᱰ ᱛᱷᱟᱱ ᱢᱮᱱᱟᱜ᱾ ᱯᱩᱨᱵᱚ ᱱᱟᱠᱷᱟ ᱜᱚᱰ ᱛᱷᱟᱱ, ᱜᱚᱰ ᱛᱷᱟᱱ ᱨᱮ ᱛᱮᱦᱮᱧ ᱨᱮᱱ ᱡᱟᱦᱟᱸ ᱯᱳᱭᱞᱳ ᱩᱢ ᱢᱟᱦᱟ ᱥᱮ ᱩᱢ ᱢᱟᱦᱟ ᱦᱤᱞᱳᱜ ᱡᱟᱦᱟᱸ ᱵᱚᱸᱜᱟ ᱵᱩᱨᱩ ᱯᱨᱤᱛᱷᱤᱵᱤ ᱨᱮᱱ ᱡᱟᱠᱟᱛ ᱨᱮᱱ ᱢᱟᱹᱱᱢᱤ ᱠᱚᱣᱟᱜ ᱵᱷᱟᱞᱟᱭ ᱱᱟᱛᱮ ᱛᱮᱦᱮᱧ ᱥᱟᱨᱵᱚᱡᱚᱱᱤᱠ ᱵᱷᱟᱵᱮ ᱡᱮ ᱵᱚᱸᱜᱟ ᱵᱩᱨᱩ, ᱮᱱᱮ ᱵᱚᱸᱜᱟ ᱵᱩᱨᱩ ᱵᱟᱵᱩᱯᱩᱨ ᱦᱟᱹᱛᱩ ᱥᱚᱞᱚᱱᱟ ᱛᱚᱨᱚᱯ ᱦᱟᱛᱮᱱ ᱦᱩᱭᱩᱜ ᱛᱟᱦᱮᱱᱟ᱾ ᱮᱱᱮ ᱤᱧᱟᱹᱜ ᱯᱩᱨᱵᱚ ᱦᱚᱲ ᱟᱯᱮ ᱦᱩᱸᱰᱤ ᱠᱷᱟᱱ ᱞᱮᱱ ᱱᱟᱢ ᱠᱚ ᱛᱟᱦᱮᱱᱟ ᱯᱮ, ᱮᱱᱮ ᱵᱟᱵᱩᱯᱩᱨ ᱨᱮᱱ ᱜᱚᱰ ᱛᱷᱟᱱ, ᱵᱟᱵᱩᱯᱩᱨ ᱥᱟᱶᱛᱟ ᱠᱩᱞᱦᱤ ᱨᱮᱱ ᱜᱚᱰ ᱛᱷᱟᱱ, ᱮᱱᱮ ᱛᱮᱦᱮᱧ ᱨᱮᱱ ᱡᱟᱦᱟᱸ ᱩᱢ ᱢᱟᱦᱟ ᱦᱤᱞᱳᱜ ᱡᱟᱦᱟᱸ ᱵᱚᱸᱜᱟ ᱵᱩᱨᱩ ᱠᱚ ᱜᱚᱴᱟ ᱡᱟᱜᱟᱛ ᱨᱮᱱ ᱢᱟᱹᱱᱢᱤ ᱠᱚᱣᱟᱜ ᱡᱤᱣᱤ ᱡᱤᱭᱟᱹᱞᱤ ᱠᱚᱣᱟᱜ ᱵᱷᱟᱞᱟᱭ ᱱᱟᱛᱮ ᱡᱟᱦᱟᱸ ᱟᱨᱫᱟᱥ, ᱟᱨᱫᱟᱥ ᱪᱟᱸᱫᱳ ᱵᱚᱸᱜᱟ ᱴᱷᱮᱱ ᱠᱚᱨᱟ ᱩᱪᱤᱛ᱾ ᱛᱮᱦᱮᱧ ᱮᱱᱮᱡ ᱴᱟᱜᱮ ᱵᱚᱸᱜᱟ ᱵᱩᱨᱩ ᱦᱩᱭᱩᱜ ᱠᱟᱱᱟ ᱮᱵᱚᱝ ᱟᱨᱫᱟᱥ ᱠᱚᱨᱟ ᱠᱷᱚᱡ ᱟᱭᱢᱟ ᱯᱷᱮᱥᱤᱞᱤᱴᱤ ᱵᱚᱱ ᱧᱟᱢᱟ ᱟᱵᱚᱣᱟᱜ ᱯᱚᱨᱚᱵᱽ ᱦᱤᱥᱟᱹᱵ ᱛᱮ ᱟᱨᱠᱤ᱾ ᱡᱟᱭᱦᱳᱠ, ᱛᱚ ᱛᱮᱦᱮᱧ ᱢᱤᱫ ᱫᱷᱟᱣ ᱛᱮᱯᱮ ᱠᱚᱨᱟᱣ ᱮᱫᱟ, ᱪᱮᱫ ᱞᱮᱠᱟ ᱯᱮ ᱵᱩᱡᱽ ᱮᱫᱟ? ᱯᱳᱭᱞᱳ ᱨᱮᱧ ᱢᱮᱱᱤᱧ, ᱛᱤᱦᱤᱧ ᱟᱵᱚ ᱥᱚᱨᱦᱟᱭ ᱵᱟᱠᱷᱨᱟ ᱛᱮ ᱯᱩᱥ 25, ᱤᱝᱨᱮᱡᱤ 10 ᱡᱟᱱᱩᱣᱟᱨᱤ, ᱡᱟᱦᱟᱸ ᱛᱤᱦᱤᱧ ᱯᱚᱨᱚᱵᱽ ᱫᱤᱠ ᱫᱤᱭᱮ ᱵᱚᱱ ᱡᱟᱣᱨᱟ ᱟᱠᱟᱱᱟ ᱵᱚᱱ ᱯᱩᱥ 25 ᱨᱮ ᱟᱵᱚ ᱯᱚᱥᱪᱤᱢ ᱵᱚᱨᱫᱷᱚᱢᱟᱱ ᱮᱵᱚᱝ ᱟᱨᱚ ᱚᱱᱱᱟᱱᱱᱚ ᱡᱟᱭᱜᱟ ᱨᱮᱱ ᱡᱟᱦᱟᱸ ᱢᱤᱫ ᱫᱷᱟᱣ ᱛᱮᱵᱚᱱ ᱥᱚᱨᱦᱟᱭᱚᱜ ᱠᱟᱱᱟ ᱵᱚᱱ, ᱥᱟᱱᱟᱢ ᱜᱮ ᱵᱟᱵᱩᱯᱩᱨ 16ᱟᱱᱟ ᱯᱟᱥᱴᱟ ᱠᱷᱚᱱᱟᱜ ᱤᱧ ᱵᱟᱵᱩᱯᱩᱨ ᱨᱮᱱ ᱢᱟᱹᱡᱷᱤ ᱦᱚᱲ ᱥᱩᱨᱮᱥ ᱢᱩᱨᱢᱩ ᱢᱮᱱᱫᱟᱹᱧ, ᱥᱟᱱᱟᱢ ᱜᱮ ᱥᱟᱹᱨᱤ ᱥᱚᱨᱦᱟᱭ ᱥᱟᱹᱜᱩᱱ ᱠᱚᱜ ᱢᱟ, ᱱᱤᱭᱟᱹ ᱜᱮ ᱟᱥ ᱵᱷᱚᱨᱥᱟ ᱫᱚᱦᱚ ᱠᱟᱛᱮ ᱤᱧ ᱥᱚᱵ ᱦᱚᱲ ᱴᱷᱮᱱ ᱱᱤᱭᱟᱹ ᱜᱮ ᱢᱮᱱᱟᱹᱧ ᱡᱮ ᱱᱚᱝᱠᱟ ᱜᱮ ᱟᱵᱚ ᱥᱚᱨᱦᱟᱭ ᱨᱮ ᱱᱚᱜᱼᱚᱭ ᱡᱮ ᱯᱩᱥ 25 ᱨᱮᱵᱚᱱ ᱡᱟᱣᱨᱟ ᱟᱠᱟᱱᱟ ᱵᱚᱱ, ᱱᱚᱝᱠᱟ ᱜᱮ ᱥᱚᱵ ᱢᱤᱫ ᱫᱷᱟᱣ᱾ ᱡᱩᱜᱤ ᱵᱟᱜᱟᱱ ᱥᱟᱱᱛᱷᱟᱞ ᱠᱩᱞᱤ ᱨᱮᱱ ᱢᱟᱹᱡᱷᱤ ᱵᱟᱵᱟ ᱠᱟᱱᱟ ᱵᱮᱱ? ᱦᱮᱸ᱾ ᱟᱵᱤᱱᱟᱜ ᱧᱩᱛᱩᱢ ᱫᱚ? ᱵᱟᱵᱩᱥᱟᱦᱮᱵᱽ ᱴᱩᱰᱩ᱾ ᱪᱮᱫ ᱞᱮᱠᱟ ᱯᱚᱨᱚᱵᱽ ᱠᱚ ᱛᱟᱵᱚᱜ ᱠᱟᱱᱟ, ᱪᱮᱫ ᱞᱮᱠᱟ ᱯᱮ ᱠᱩᱨᱩᱢᱩᱴᱩ ᱠᱟᱫᱟ, ᱛᱷᱚᱲᱟ ᱞᱟᱹᱭ ᱞᱮᱱᱠᱷᱟᱱ ᱵᱷᱟᱜᱤ ᱟᱨᱠᱤ᱾ ᱴᱷᱤᱠ ᱜᱮ, ᱠᱳᱱᱳ ᱚᱥᱩᱵᱤᱫᱷᱟ ᱵᱟᱝ ᱦᱩᱭ ᱠᱟᱱᱟ ᱢᱮᱱᱛᱮ᱾ ᱟᱨ ᱠᱤᱪᱷᱩ ᱠᱷᱚᱱ ᱯᱚᱨ ᱱᱟᱪ ᱜᱟᱱᱟ ᱦᱚᱸ ᱥᱩᱨᱩ ᱨᱮᱱᱟᱜ ᱢᱮᱱᱟᱜ ᱛᱟᱞᱮᱭᱟ᱾ ᱟᱨ ᱱᱤᱭᱟᱹ ᱠᱚᱜᱮ᱾ ᱟᱨ ᱜᱚᱲᱚ ᱥᱚᱯᱚᱦᱚᱫ ᱨᱮᱫᱚ ᱥᱟᱱᱟᱢ? ᱦᱮᱸ, ᱥᱟᱱᱟᱢ ᱠᱚᱜᱮ ᱢᱮᱱᱟᱜ ᱠᱚᱣᱟ᱾ ᱦᱮᱸ᱾ ᱫᱚ ᱦᱩᱭᱩᱜ ᱠᱟᱱᱟ ᱞᱚᱠᱠᱷᱤ ᱱᱟᱨᱟᱭᱚᱱ ᱢᱩᱨᱢᱩ, ᱤᱧ ᱫᱚ ᱢᱩᱨᱩᱫ ᱜᱷᱩᱴᱩ ᱨᱮᱱ ᱢᱟᱹᱡᱷᱤ ᱵᱟᱵᱟ ᱠᱟᱹᱱᱟᱹᱧ᱾ ᱛᱤᱦᱤᱧ ᱢᱩᱨᱩᱫ ᱜᱷᱩᱴᱩ ᱨᱮᱱ ᱥᱟᱱᱟᱢ ᱢᱟᱹᱡᱷᱤ ᱢᱟᱯᱟᱡᱤ ᱠᱚ, ᱥᱮᱱᱟᱯᱚᱛᱤ ᱠᱚ, ᱛᱤᱦᱤᱧ ᱨᱮᱱ ᱡᱟᱦᱟᱸ ᱩᱢ ᱢᱟᱦᱟ ᱫᱤᱱ ᱨᱮ ᱪᱮᱫ ᱞᱮᱠᱟ ᱵᱩᱡᱽ ᱯᱮ ᱧᱟᱢᱚᱜ ᱠᱟᱱᱟ, ᱪᱮᱫ ᱞᱮᱠᱟ ᱵᱩᱡᱽ ᱧᱟᱢᱚᱜ ᱠᱟᱱᱟ ᱟᱨᱠᱤ? ᱟᱞᱮ ᱫᱚ ᱵᱚᱨᱟᱵᱚᱨ ᱢᱟᱱᱮ ᱪᱟᱞᱟᱣᱮᱱ ᱥᱮᱨᱢᱟ ᱥᱮ ᱟᱨ ᱟᱹᱰᱤ ᱥᱮᱫᱟᱭ ᱠᱷᱚᱱ ᱜᱮ ᱡᱮᱢᱚᱱ ᱞᱮ ᱧᱮᱞ ᱟᱹᱜᱩ ᱟᱠᱟᱫᱟ ᱵᱟᱯ ᱫᱟᱫᱟ ᱟᱢᱚᱞ ᱠᱷᱚᱱ, ᱛᱮᱢᱚᱱ ᱜᱮ ᱱᱤᱛ ᱦᱟᱹᱵᱤᱡ ᱛᱮᱞᱮ ᱠᱟᱹᱢᱤ ᱦᱚᱨᱟ ᱞᱮ ᱠᱟᱹᱢᱤᱭᱮᱫᱟ᱾ ᱦᱮᱸ, ᱟᱫᱚ ᱚᱱᱠᱟ ᱜᱮ ᱱᱤᱝᱠᱟ ᱜᱮᱞᱮ ᱤᱥᱤᱱᱟ ᱥᱩᱲᱟᱹ, ᱯᱩᱡᱟᱹ ᱞᱟᱦᱟ ᱠᱮᱫ ᱜᱮᱞᱮ, ᱟᱨ ᱱᱚᱝᱠᱟ ᱜᱮ ᱡᱮᱢᱚᱱ ᱞᱮ ᱧᱮᱞ ᱟᱹᱜᱩ ᱟᱠᱟᱫᱟ ᱛᱮᱢᱚᱱ ᱜᱮᱞᱮ ᱠᱚᱨᱟᱣ ᱟᱹᱜᱩᱭᱮᱫᱟ᱾ ᱟᱪᱪᱷᱟ, ᱱᱚᱣᱟ ᱟᱞᱮᱭᱟᱜ ᱠᱮᱢᱮᱨᱟ ᱨᱮ ᱡᱟᱦᱟᱸ ᱴᱷᱮᱡ ᱞᱩᱛᱩᱨ ᱨᱮ ᱟᱸᱡᱚᱢ ᱟᱠᱟᱱᱟ, ᱯᱚᱥᱪᱤᱢ ᱵᱚᱨᱫᱷᱚᱢᱟᱱ ᱨᱮ ᱟᱯᱮ ᱢᱤᱫ ᱫᱷᱟᱣ ᱛᱮᱯᱮ ᱥᱚᱨᱦᱟᱭᱚᱜ ᱠᱟᱱᱟ ᱯᱮ ᱥᱮ ᱛᱟᱭᱱᱚᱢ ᱢᱟᱲᱟᱝ? ᱵᱟᱝ, ᱟᱞᱮ ᱫᱚ ᱮᱠᱷᱚᱱ ᱫᱚ ᱡᱚᱛᱚ ᱜᱮ ᱯᱚᱥᱪᱤᱢ ᱵᱚᱨᱫᱷᱚᱢᱟᱱ ᱨᱮᱫᱚ ᱡᱟᱦᱟᱸ ᱫᱤᱱ ᱜᱚᱴᱟ ᱦᱩᱭ ᱠᱟᱱᱟ, ᱥᱮᱫᱟᱭ ᱠᱷᱚᱱ ᱜᱮ ᱜᱚᱴᱟ ᱦᱮᱡ ᱠᱟᱱᱟ, ᱚᱱᱟ ᱫᱤᱱ ᱨᱮᱜᱮ ᱞᱮ ᱥᱚᱨᱦᱟᱭᱚᱜ ᱢᱟᱱᱮ ᱯᱩᱥ ᱵᱳᱭᱥᱟᱠᱷ᱾ ᱯᱩᱥ ᱵᱳᱭᱥᱟᱠᱷ ᱨᱮ᱾ ᱱᱚᱣᱟ ᱵᱟᱠᱷᱨᱟ ᱛᱮ ᱪᱮᱛᱚᱱᱟᱢᱩᱞᱚᱠ ᱟᱱᱫᱳᱞᱚᱱ ᱦᱚᱸᱯᱮ ᱪᱟᱞᱟᱣ ᱠᱟᱫᱟ ᱥᱚᱢᱵᱷᱚᱵᱚᱛᱚ? ᱦᱮᱸ, ᱱᱚᱣᱟ ᱵᱤᱥᱚᱭ ᱛᱮ ᱟᱞᱮ ᱟᱥᱟᱱᱥᱳᱞ ᱢᱚᱦᱚᱠᱩᱢᱟ ᱨᱮ ᱢᱤᱫᱴᱮᱱ ᱫᱩᱲᱩᱵ ᱦᱩᱭ ᱞᱮᱱᱟ ᱥᱚᱵᱷᱟ᱾ ᱥᱚᱨᱦᱟᱭ ᱛᱤᱱᱟᱹᱜ ᱟᱥᱚᱞ ᱜᱮᱛᱟ ᱵᱚᱱᱟ, ᱚᱱᱟ ᱠᱷᱟᱹᱛᱤᱨ ᱛᱮ ᱢᱟᱹᱡᱷᱤ ᱵᱷᱟᱨᱚᱛ ᱵᱚᱨᱥᱚ ᱨᱮᱱ ᱟᱹᱫᱤᱵᱟᱹᱥᱤ ᱥᱟᱶᱛᱟᱞ ᱥᱚᱢᱟᱡᱽ ᱨᱮᱱ ᱢᱟᱨᱟᱝ ᱵᱚᱸᱜᱟ ᱥᱚᱨᱦᱟᱭ, ᱥᱚᱨᱦᱟᱭ ᱵᱚᱸᱜᱟ, ᱡᱟᱦᱟᱸ ᱟᱭᱢᱟ ᱡᱤᱞᱤᱧ ᱚᱵᱫᱤ ᱥᱮᱥᱮᱱ ᱵᱚᱸᱜᱟ, ᱵᱷᱟᱨᱚᱛ ᱵᱚᱨᱥᱚ ᱨᱮ ᱱᱮᱠᱟ ᱠᱚᱢ ᱜᱮ ᱵᱚᱸᱜᱟ ᱵᱩᱨᱩ ᱞᱮᱱ ᱞᱟᱢ ᱛᱟᱵᱚ, ᱡᱟᱦᱟᱸ ᱱᱤᱛᱤᱜ ᱡᱤᱞᱤᱧ ᱡᱤᱞᱤᱧ ᱥᱮᱥᱮᱱ ᱟᱨᱠᱤ 6-7 ᱫᱤᱱ ᱫᱷᱚᱨᱮ ᱡᱟᱦᱟᱸ ᱵᱚᱸᱜᱟ, ᱱᱮᱠᱟᱱ ᱵᱚᱸᱜᱟ ᱦᱚᱭᱛᱳ ᱮᱴᱟᱜ ᱮᱴᱟᱜ ᱥᱚᱢᱯᱨᱚᱫᱟᱭ ᱨᱮ ᱠᱟᱵᱩ ᱞᱮᱱ ᱱᱟᱢᱮ, ᱮᱠᱮᱱ ᱮᱴᱟᱜ ᱥᱚᱢᱵᱷᱚᱵᱚᱛᱚ ᱞᱮᱱ ᱱᱟᱢᱮ ᱟᱵᱚ ᱟᱹᱫᱤᱵᱟᱹᱥᱤ ᱥᱟᱶᱛᱟ ᱥᱚᱢᱟᱡᱽ ᱨᱮᱱ ᱢᱩᱫᱽ ᱨᱮᱜᱮ᱾ ᱮᱱᱠᱷᱟᱱ ᱱᱮᱜᱼᱮ 7 ᱫᱤᱱ ᱨᱮᱱ ᱵᱚᱸᱜᱟ ᱨᱮᱱ ᱛᱟᱞᱟᱨᱮ ᱡᱮ ᱮᱠᱮᱱ ᱡᱮ ᱱᱩ ᱡᱚᱢ ᱜᱮ ᱵᱮᱯᱟᱨ, ᱱᱮᱠᱟᱱ ᱞᱚᱦᱚᱭ ᱛᱟᱦᱮᱱᱟ᱾ ᱟᱹᱰᱤ ᱵᱤᱜᱽᱜᱟᱱᱤᱠ ᱥᱚᱢᱢᱚᱛᱚ ᱡᱟᱦᱟᱱᱟᱜ ᱵᱟᱝ ᱡᱟᱦᱟᱸ ᱱᱟ ᱡᱟᱦᱟᱸ ᱵᱤᱜᱽᱜᱟᱱᱤᱠ ᱥᱚᱢᱢᱚᱛᱚ ᱵᱮᱯᱟᱨ ᱢᱮᱱᱟᱜᱼᱟ ᱱᱮᱜᱼᱮ ᱵᱚᱸᱜᱟ ᱵᱩᱨᱩ ᱨᱮᱱ᱾ ᱠᱟᱨᱚᱱ ᱱᱤᱠᱩ ᱫᱚ ᱛᱤᱦᱤᱧ ᱵᱚᱸᱜᱟᱜ ᱟᱠᱚ, ᱛᱤᱦᱤᱧ ᱫᱚ ᱯᱳᱭᱞᱳ ᱵᱚᱸᱜᱟ ᱨᱮᱱ, ᱥᱚᱨᱦᱟᱭ ᱵᱚᱸᱜᱟ ᱨᱮᱱ ᱛᱤᱦᱤᱧ ᱯᱳᱭᱞᱳ ᱫᱤᱱ, ᱱᱮᱜᱼᱮ ᱴᱷᱤᱠ ᱜᱟᱢᱮ ᱟᱠᱚ ᱩᱢ ᱢᱟᱦᱟ, ᱟᱱᱮ ᱠᱤ ᱥᱱᱟᱱ ᱛᱤᱛᱷᱤ᱾ ᱟᱨ ᱱᱮᱜᱼᱮ ᱛᱤᱦᱤᱧ ᱡᱟᱦᱟᱸ ᱵᱚᱸᱜᱟ ᱛᱟᱜ ᱟᱠᱚ, ᱮᱱᱮ ᱵᱚᱸᱜᱟ ᱴᱟᱜ ᱦᱩᱭᱩᱜ ᱠᱟᱱᱟ ᱜᱚᱴᱟ ᱫᱤᱥᱚᱢ ᱨᱮᱱ, ᱡᱟᱜᱟᱛ ᱨᱮᱱ, ᱯᱨᱤᱛᱷᱤᱵᱤ ᱨᱮᱱ ᱢᱟᱹᱱᱢᱤ ᱠᱚᱨᱮᱱ, ᱡᱤᱣ ᱡᱤᱭᱟᱹᱞᱤ ᱠᱚᱨᱮᱱ ᱡᱟᱦᱟᱸᱛᱮ ᱥᱩᱠᱷᱢᱚᱭ, ᱥᱟᱱᱛᱤ, ᱢᱚᱝᱜᱚᱞᱢᱚᱭ, ᱥᱚᱢᱨᱤᱫᱷᱤ ᱦᱩᱭᱩᱜ ᱠᱷᱟᱡ, ᱱᱮᱜᱼᱮ ᱫᱤᱥᱚᱢ, ᱱᱮᱜᱼᱮ ᱯᱨᱤᱛᱷᱤᱵᱤ ᱨᱮ ᱡᱚᱛᱚᱡ ᱜᱮ ᱡᱟᱦᱟᱸᱭ ᱜᱮ ᱥᱚᱡᱤᱣ ᱵᱟᱧᱪᱟᱣ ᱫᱚᱦᱚᱜ ᱠᱷᱟᱡ ᱠᱚ, ᱤᱱᱠᱩᱣᱟᱜ ᱜᱮ ᱟᱨᱫᱟᱥ ᱠᱟᱢᱚᱱᱟ ᱱᱟᱛᱮ ᱛᱮᱦᱮᱧ ᱨᱮᱱ ᱱᱮᱜᱼᱮ ᱵᱚᱸᱜᱟ, ᱱᱮᱜᱼᱮ ᱱᱚᱣᱟ ᱛᱮᱠᱮ ᱠᱩᱞᱦᱤ ᱨᱮ ᱤᱫᱤᱭᱟᱠᱚ, ᱦᱟᱹᱛᱩ ᱨᱮ ᱤᱫᱤᱭᱟᱠᱚ, ᱦᱟᱹᱛᱩ ᱨᱮ ᱤᱫᱤ ᱠᱟᱛᱮ ᱠᱷᱚᱞᱟ ᱛᱮᱠᱮ ᱟᱯᱚᱱ ᱟᱯᱚᱱ ᱵᱚᱸᱜᱟ ᱡᱚᱝᱚᱜ ᱟᱠᱚ᱾ ᱮᱱᱠᱷᱟᱱ ᱛᱮᱦᱮᱧ ᱟᱵᱚ ᱠᱚᱰᱟ ᱯᱟᱦᱴᱟ ᱛᱮᱜᱮ ᱦᱮᱡ ᱥᱮᱴᱮᱨ ᱟᱠᱟᱱᱟ ᱵᱚ, ᱠᱷᱩᱵ ᱜᱚᱨᱵᱚ ᱨᱮᱱ ᱠᱟᱛᱷᱟ ᱠᱤ ᱟᱵᱚ ᱦᱮᱡ ᱥᱮᱴᱮᱨ ᱟᱠᱟᱱᱟ ᱵᱚ ᱨᱟᱱᱤᱥᱮᱨ, ᱠᱚᱫᱚᱢᱰᱟᱸᱜᱟ, ᱵᱷᱩᱴᱮᱞ ᱟᱨ ᱤᱱᱫᱨᱚ ᱠᱚᱞᱚᱱᱤ ᱦᱟᱹᱛᱩ ᱨᱮ, ᱠᱩᱞᱦᱤ ᱨᱮ᱾ ᱮᱱᱠᱷᱟᱱ ᱱᱮᱜᱼᱮ ᱠᱩᱞᱦᱤ ᱨᱮᱱ ᱢᱟᱹᱡᱷᱤ ᱵᱟᱵᱟ ᱦᱚᱸ ᱢᱮᱱᱟᱜ ᱜᱮᱭᱟ᱾ ᱟᱨ ᱦᱚᱴᱚ ᱢᱤᱭᱟᱜ ᱜᱚᱨᱵᱚ ᱨᱮᱱ ᱡᱟᱜᱟᱨ ᱠᱤ ᱱᱤᱭᱟᱹ ᱢᱟᱹᱡᱷᱤ ᱵᱟᱵᱟ ᱟᱵᱚᱣᱟᱜ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱡᱷᱤ ᱢᱟᱱᱰᱣᱟ ᱨᱮᱱ ᱡᱮᱞᱟ ᱢᱟᱹᱡᱷᱤ ᱵᱟᱵᱟ ᱦᱚᱸ ᱛᱤᱱᱤᱡ, ᱡᱟᱠ ᱵᱟᱱᱟᱨ ᱵᱟᱨᱭᱟ ᱢᱤᱞᱚᱱ ᱱᱮ ᱮᱴᱟ ᱜᱚᱨᱵᱚ ᱟᱡ ᱜᱮ ᱱᱟᱢ ᱛᱤᱭᱟᱵᱚ᱾ ᱟᱭᱟᱜ ᱢᱚᱪᱟ ᱨᱮ ᱵᱟᱨ ᱟᱯᱤ ᱡᱟᱜᱟᱨ ᱟᱵᱚ ᱟᱭᱩᱢᱮᱭᱟᱵᱚ᱾ ᱛᱤᱦᱤᱧ ᱯᱚᱥᱪᱤᱢ ᱵᱚᱨᱫᱷᱚᱢᱟᱱ ᱡᱮᱞᱟ ᱢᱟᱹᱡᱷᱤ ᱵᱟᱵᱟ, ᱢᱟᱹᱡᱷᱤ ᱢᱟᱯᱟᱡᱷᱤ ᱢᱟᱱᱰᱣᱟ ᱨᱮᱱ ᱢᱟᱱᱚᱛᱟᱱ ᱠᱟᱱᱫᱚᱱ ᱦᱟᱸᱥᱫᱟ ᱢᱚᱦᱟᱥᱚᱭ ᱴᱷᱮᱱ ᱤᱫᱤ ᱛᱚᱠᱷᱚᱡ ᱟᱭᱟᱜ ᱢᱚᱪᱟ ᱨᱮ ᱟᱭᱩᱢ ᱞᱮᱭᱟᱵᱚ᱾ ᱡᱚᱦᱟᱨ᱾ ᱛᱮᱦᱮᱧᱟᱜ ᱥᱚᱨᱦᱟᱭ ᱱᱚᱝᱠᱟ ᱜᱮ ᱥᱚᱨᱦᱟᱭ ᱟᱛᱳ ᱟᱛᱳ ᱟᱹᱫᱤᱵᱟᱹᱥᱤ ᱥᱟᱱᱛᱟᱲ ᱠᱚᱣᱟᱜ ᱛᱮᱦᱮᱧᱟᱜ ᱥᱚᱨᱦᱟᱭ᱾ ᱥᱚᱨᱦᱟᱭ ᱛᱮᱦᱮᱧ ᱫᱚ ᱩᱢ ᱢᱟᱦᱟ ᱠᱟᱱᱟ᱾ ᱛᱮᱦᱮᱧ ᱫᱚᱠᱚ ᱥᱮᱛᱟᱜ ᱠᱷᱚᱱ ᱩᱢ ᱠᱟᱛᱮ ᱱᱚᱜᱼᱚᱭ ᱜᱚᱴ ᱨᱮᱞᱮ ᱥᱮᱴᱮᱨ ᱟᱠᱟᱱᱟ᱾ ᱜᱚᱴ ᱨᱮ ᱥᱮᱴᱮᱨ ᱠᱟᱛᱮ ᱟᱛᱳ ᱠᱚᱨᱮᱱ ᱥᱟᱱᱟᱢ ᱠᱚᱜᱮ ᱠᱚ ᱦᱮᱡ ᱥᱮᱴᱮᱨ ᱠᱟᱱᱟ᱾ ᱛᱮᱦᱮᱧ ᱮᱠᱮᱱ ᱱᱚᱣᱟ ᱪᱮ ᱥᱚᱨᱦᱟᱭ ᱦᱟᱱᱛᱮ ᱱᱟᱛᱮ ᱠᱚ ᱥᱚᱨᱦᱟᱭᱚᱜ ᱠᱟᱱ ᱨᱮᱦᱚᱸ, ᱛᱮᱦᱮᱧ ᱱᱚᱣᱟ ᱟᱵᱚ ᱱᱚᱛᱮ ᱠᱩᱴᱷᱤ ᱫᱤᱥᱚᱢ ᱨᱮᱱ ᱟᱹᱫᱤᱵᱟᱹᱥᱤ ᱠᱚ, ᱢᱟᱱᱮ ᱵᱤᱥᱮᱥ ᱠᱚᱨᱮ ᱥᱟᱱᱛᱟᱲ ᱠᱚᱣᱟᱜ ᱫᱚ ᱟᱹᱰᱤ ᱢᱟᱨᱟᱝ ᱥᱚᱨᱦᱟᱭ ᱠᱟᱱᱟ᱾ ᱛᱮᱦᱮᱧ ᱩᱢ ᱢᱟᱦᱟ, ᱜᱟᱯᱟ ᱫᱟᱠᱟᱭ, ᱢᱮᱭᱟᱝ ᱫᱚ ᱠᱷᱩᱱᱴᱟᱹᱣ, ᱮᱸᱫᱽᱨᱟᱭ ᱫᱚ ᱡᱟᱞᱮ, ᱮᱸᱫᱽᱨᱟᱭ ᱚᱱᱟ ᱠᱷᱚᱱᱟᱜ ᱫᱚ ᱟᱨ ᱯᱩᱱ ᱢᱟᱦᱟ ᱨᱮ ᱡᱟᱦᱟᱸ ᱦᱩᱭᱩᱜ ᱠᱟᱱᱟ, ᱚᱱᱟ ᱫᱚ ᱜᱟᱫᱚᱭ, ᱤᱱᱟᱹ ᱛᱟᱭᱚᱢ ᱥᱟᱠᱨᱟᱛ᱾ ᱱᱚᱝᱠᱟ ᱜᱮ ᱟᱹᱰᱤ ᱟᱨ ᱥᱟᱱᱟᱢ ᱠᱷᱚᱱ ᱛᱤᱦᱤᱧ ᱥᱟᱱᱛᱟᱲ ᱠᱚ, ᱟᱹᱫᱤᱵᱟᱹᱥᱤ ᱠᱚ ᱦᱟᱱᱛᱮ ᱱᱟᱛᱮ ᱥᱚᱨᱦᱟᱭ ᱞᱮᱠᱟ ᱥᱮ ᱮᱴᱟᱜ ᱮᱴᱟᱜ ᱠᱚᱣᱟᱜ ᱠᱚ ᱦᱟᱱᱛᱮ ᱱᱟᱛᱮᱜ ᱠᱟᱱᱟ, ᱢᱮᱱᱠᱷᱟᱱ ᱢᱤᱫ ᱡᱩᱢᱤᱫ ᱞᱮᱱᱠᱷᱟᱱ ᱱᱚᱣᱟ ᱜᱮ ᱧᱟᱢᱚᱜᱼᱟ, ᱥᱚᱨᱠᱟᱨ ᱦᱚᱸ ᱛᱤᱦᱤᱧ ᱦᱤᱞᱟᱹᱣ ᱜᱚᱜ ᱠᱟᱱᱟᱭ᱾ ᱟᱹᱰᱤ ᱨᱟᱹᱥᱠᱟᱹ ᱨᱮᱱᱟᱜ ᱠᱟᱛᱷᱟ, ᱡᱟᱦᱟᱸ ᱴᱷᱮᱱ ᱱᱚᱜᱼᱚᱭ ᱞᱮ ᱥᱟᱯᱷᱟ ᱟᱠᱟᱫ ᱫᱚ, ᱱᱚᱣᱟ ᱦᱚᱸ ᱥᱚᱨᱠᱟᱨ ᱢᱤᱭᱩᱱᱤᱥᱤᱯᱟᱞ ᱮᱢ ᱟᱠᱟᱫ ᱵᱚᱱᱟᱭ᱾ ᱱᱚᱜᱼᱚᱭ ᱡᱮ ᱛᱤᱦᱤᱧ ᱞᱟᱭᱤᱴ, ᱱᱚᱣᱟ ᱦᱚᱸ ᱛᱤᱦᱤᱧ ᱥᱚᱨᱠᱟᱨᱮ ᱮᱢ ᱟᱠᱟᱫ ᱵᱚᱱᱟ᱾ ᱦᱟᱱᱮ ᱡᱮ ᱫᱟᱜ ᱢᱮᱱᱟᱜᱼᱟ, ᱚᱱᱟ ᱦᱚᱸ ᱥᱚᱨᱠᱟᱨᱮ ᱮᱢ ᱟᱠᱟᱫ ᱵᱚᱱᱟ᱾ ᱱᱚᱝᱠᱟ ᱜᱮ ᱟᱵᱚᱣᱟᱜ ᱡᱟᱦᱟᱸ ᱠᱚ ᱮᱱᱮᱡ ᱥᱮ ᱚᱸᱰᱮ ᱛᱤᱦᱤᱧ ᱱᱚᱣᱟ ᱠᱚᱭ ᱮᱢ ᱟᱠᱟᱫᱟ, ᱵᱞᱤᱪᱤᱝ ᱯᱟᱣᱰᱟᱨ ᱥᱮ ᱟᱨᱚ ᱡᱟᱦᱟᱸ ᱠᱚ ᱵᱟᱦᱟ ᱠᱚ ᱰᱮᱠᱳᱨᱮᱥᱚᱱ, ᱥᱟᱱᱟᱢ ᱟᱹᱰᱤ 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 ᱟᱹᱰᱤ᱾ ᱚᱱᱟ ᱫᱚ ᱢᱤᱫᱴᱟᱝ ᱟᱵᱚ ᱡᱩᱜᱩᱫ ᱛᱮᱜᱮ ᱵᱚᱱ ᱫᱟᱲᱟᱣ ᱟᱠᱟᱫ ᱛᱮ, ᱟᱵᱚ ᱡᱩᱜᱩᱫ ᱛᱮᱵᱚᱱ ᱟᱸᱜᱚᱪ ᱟᱠᱟᱫ ᱛᱮ, ᱟᱵᱚ ᱡᱩᱜᱩᱫ ᱛᱮᱵᱚᱱ ᱱᱮᱦᱚᱨ ᱟᱠᱟᱱ ᱛᱮ ᱛᱤᱦᱤᱧ ᱱᱚᱣᱟ ᱠᱚᱵᱚᱱ ᱧᱟᱢ ᱟᱠᱟᱫᱟ᱾ ᱟᱫᱚ ᱱᱚᱣᱟ ᱠᱷᱚᱱ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱱᱚᱝᱠᱟ ᱜᱮ ᱡᱟᱦᱟᱱᱟᱜ ᱨᱮᱜᱮ ᱢᱤᱫ ᱫᱚᱢ ᱛᱮ ᱡᱩᱜᱩᱫ, ᱡᱮᱢᱚᱱ ᱢᱤᱫ ᱫᱚᱢ ᱛᱮᱵᱚᱱ ᱵᱚᱸᱜᱟᱜ ᱢᱟ, ᱢᱤᱫ ᱫᱚᱢ ᱛᱮᱵᱚᱱ ᱛᱟᱲᱟᱢ ᱢᱟ, ᱢᱤᱫ ᱫᱚᱢ ᱛᱮᱜᱮ ᱵᱚᱱ ᱨᱚᱲ ᱢᱟ, ᱟᱵᱚᱣᱟᱜ ᱨᱮᱸᱜᱮᱡ ᱞᱟᱡᱟ ᱥᱚᱨᱠᱟᱨ ᱴᱷᱮᱱ ᱡᱮᱢᱚᱱ ᱢᱤᱫ ᱫᱚᱢ ᱛᱮᱜᱮ ᱵᱚᱱ ᱤᱫᱤ ᱫᱟᱲᱮᱭᱟᱜ ᱢᱟ᱾ ᱱᱚᱝᱠᱟ ᱠᱟᱛᱮ ᱜᱮ ᱟᱵᱚᱣᱟᱜ ᱞᱟᱠᱪᱟᱨ ᱞᱟᱦᱟ ᱞᱮᱱᱠᱷᱟᱱ ᱜᱮ ᱟᱵᱚ ᱵᱚᱱ ᱛᱟᱦᱮᱱᱟ, ᱟᱵᱚᱣᱟᱜ ᱞᱟᱠᱪᱟᱨ ᱡᱤᱣᱮᱫ ᱛᱟᱦᱮᱸ ᱞᱮᱱᱠᱷᱟᱱ ᱜᱮ ᱟᱵᱚ ᱥᱟᱱᱛᱟᱲ ᱠᱚᱦᱚᱸ ᱵᱚᱱ ᱛᱟᱦᱮᱱᱟ᱾ ᱚᱱᱠᱟ ᱦᱚᱛᱮᱡ ᱛᱮ ᱛᱮᱦᱮᱧ ᱟᱹᱰᱤ ᱨᱟᱹᱥᱠᱟᱹ ᱨᱮᱱᱟᱜ ᱥᱮᱨᱮᱧ ᱢᱤᱫᱴᱟᱝ ᱫᱤᱥᱟᱹ ᱦᱮᱡ ᱜᱚᱫ ᱟᱹᱫᱤᱧᱟ, ᱦᱚᱞᱟ ᱫᱚᱞᱮ ᱩᱢᱮᱱᱟ, ᱛᱤᱦᱤᱧ ᱫᱚᱞᱮ ᱩᱢᱮᱱᱟ, ᱜᱟᱯᱟ ᱫᱚᱞᱮ ᱵᱚᱸᱜᱟ, ᱫᱟᱨᱟ ᱦᱟᱨᱟ ᱥᱚᱨᱦᱟᱭ ᱫᱚᱞᱮ, ᱛᱤᱦᱤᱧ ᱫᱚᱞᱮ ᱩᱢᱮᱱᱟ, ᱫᱳᱞ ᱫᱚᱞᱤ ᱯᱩᱠᱷᱨᱤ ᱨᱮ, ᱛᱤᱦᱤᱧ ᱫᱚᱞᱮ ᱩᱢᱮᱱᱟ, ᱫᱳᱞ ᱫᱚᱞᱤ ᱯᱩᱠᱷᱨᱤ ᱨᱮ, ᱜᱟᱯᱟ ᱫᱚᱞᱮ ᱵᱚᱸᱜᱟ, ᱫᱟᱨᱟ ᱦᱟᱨᱟ ᱪᱟᱛᱚᱢ ᱜᱚᱲᱟ ᱨᱮ᱾ ᱞᱤᱞᱚᱭ ᱞᱚᱭ, ᱞᱤᱞᱚᱭ ᱞᱚᱭ, ᱫᱷᱟᱞᱮ ᱨᱮ ᱫᱷᱟᱞᱮ ᱨᱮ ᱫᱷᱟᱞᱮ᱾ ᱛᱤᱦᱤᱧ ᱫᱚᱞᱮ ᱩᱢᱮᱱᱟ, ᱜᱮᱞᱮ ᱤᱫᱤᱭᱮᱭᱟ ᱟᱹᱛᱩ ᱛᱮ᱾ ᱟᱹᱛᱩ ᱛᱟᱞᱟᱨᱮ ᱛᱤᱦᱤᱧ ᱟᱨᱚ ᱱᱚᱝᱠᱟ ᱜᱮ ᱡᱟᱦᱟᱸ ᱠᱚ ᱢᱮᱱᱟᱜ ᱠᱟᱱ ᱫᱚ, ᱟᱵᱚ ᱛᱤᱦᱤᱧ ᱡᱟᱦᱟᱸ ᱵᱚᱱ ᱜᱟᱹᱭ ᱠᱚᱵᱚᱱ ᱡᱟᱜᱟᱣ ᱠᱚᱣᱟ, ᱛᱤᱦᱤᱧ ᱠᱷᱚᱱᱟᱜ ᱜᱮ ᱱᱚᱝᱠᱟ ᱥᱴᱟᱨᱴ ᱮᱱᱟ᱾ ᱛᱤᱦᱤᱧ ᱡᱟᱜᱟᱣ ᱠᱚᱣᱟ ᱵᱚᱱ, ᱜᱟᱯᱟ ᱥᱮᱛᱟᱜ ᱵᱚᱱ ᱡᱟᱜᱟᱣ ᱠᱚᱣᱟ, ᱟᱹᱭᱩᱵ ᱵᱚᱱ ᱥᱮᱛᱟᱜ᱾ ᱤᱱᱟᱹ ᱛᱟᱭᱚᱢ ᱠᱷᱟᱱ ᱜᱮ ᱟᱵᱚ ᱟᱨᱦᱚᱸ ᱥᱚᱨᱦᱟᱭ ᱞᱮᱛᱟᱲ ᱛᱮ ᱦᱮᱡ ᱮᱱ ᱛᱟᱵᱚᱱᱟ᱾ ᱠᱚᱢᱯᱚᱠᱠᱷᱮ ᱢᱚᱴᱟᱢᱩᱴᱤ 20ᱴᱤ ᱟᱹᱛᱩ ᱢᱮᱱ ᱞᱮᱱᱠᱷᱟᱱ ᱫᱚ᱾ ᱟᱵᱚ ᱱᱚᱣᱟ ᱠᱚᱨᱮ ᱛᱤᱱᱟᱹᱜ ᱜᱟᱱ ᱢᱤᱭᱩᱱᱤᱥᱤᱯᱟᱞ ᱟᱱᱰᱟᱨ ᱨᱮ ᱛᱤᱱᱟᱹᱜ ᱢᱮᱱᱟᱜ ᱟᱠᱟᱫᱟ, ᱟᱵᱚᱣᱟᱜ 25 ᱟᱹᱛᱩ ᱨᱮᱱ ᱥᱟᱱᱛᱟᱲ ᱠᱚ ᱥᱮ ᱡᱚᱛᱚ ᱜᱮ ᱱᱚᱣᱟ ᱟᱹᱛᱩ ᱟᱵᱚ ᱯᱚᱥᱪᱤᱢ ᱵᱚᱨᱫᱷᱚᱢᱟᱱ ᱨᱮᱱ ᱫᱚ ᱮᱠᱫᱚᱢ ᱢᱤᱫ ᱫᱚᱢ ᱛᱮᱜᱮ ᱠᱚ ᱥᱚᱨᱦᱟᱭ᱾ ᱟᱹᱰᱤ ᱟᱹᱰᱤ ᱥᱟᱨᱦᱟᱣ, ᱜᱚᱴᱟ ᱯᱟᱦᱴᱟ ᱛᱚᱨᱚᱯ ᱠᱷᱚᱱ ᱟᱹᱰᱤ ᱟᱹᱰᱤ ᱥᱟᱨᱦᱟᱣ᱾ ᱥᱟᱹᱜᱩᱱ ᱥᱚᱨᱦᱟᱭ, ᱥᱟᱱᱟᱢ ᱠᱚᱜᱮ ᱥᱟᱹᱜᱩᱱ ᱥᱚᱨᱦᱟᱭ᱾ ᱟᱨ ᱡᱟᱦᱟᱸ ᱯᱮ ᱠᱟᱢᱱᱟᱭ ᱫᱟᱭ ᱯᱮ, ᱡᱟᱦᱟᱸᱛᱮ ᱟᱨᱚ ᱥᱚᱢᱨᱤᱫᱷᱚᱜ ᱠᱷᱟᱡ, ᱠᱚᱞᱭᱟᱱᱢᱩᱞᱚᱠ ᱦᱩᱭᱩᱜ ᱠᱷᱟᱡ, ᱱᱚᱣᱟ ᱜᱮ ᱟᱥ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱨᱮᱱᱤᱝ ᱛᱟᱞᱟᱛᱮ ᱢᱟᱹᱡᱷᱤ ᱟᱨ ᱢᱟᱹᱡᱷᱤ ᱦᱚᱯᱚᱱ ᱠᱚᱭ ᱪᱮᱫ ᱟᱠᱚ ᱠᱟᱱᱟ ᱥᱟᱶᱛᱟ ᱱᱮᱭᱟᱢ ᱱᱮᱢᱟᱪᱟᱨ ᱟᱹᱨᱤᱪᱟᱹᱞᱤ, ᱡᱟᱦᱟᱸ ᱨᱮ ᱥᱮᱴᱮᱨᱮ ᱛᱟᱦᱮᱸ ᱠᱟᱱᱟ ᱫᱤᱥᱚᱢ ᱯᱟᱨᱟᱱᱤᱠ ᱢᱟᱹᱱ ᱵᱟᱫᱚᱞ ᱠᱤᱥᱠᱩ᱾ ᱟᱱᱚᱱᱫᱚ ᱢᱟᱱᱰᱤ ᱟᱨ ᱥᱚᱱᱫᱤᱯ ᱢᱟᱱᱰᱤᱭᱟᱜ ᱨᱤᱯᱳᱨᱴ ᱦᱩᱜᱽᱞᱤ ᱡᱮᱞᱟ ᱠᱷᱚᱱ᱾ ᱫᱮᱞᱟ ᱵᱚᱱ ᱧᱮᱞ ᱞᱮᱜᱮ᱾ ᱛᱮᱦᱮᱧ ᱫᱚ ᱦᱮᱡ ᱥᱮᱴᱮᱨ ᱦᱩᱭ ᱠᱟᱱᱟ ᱵᱷᱩᱭ ᱢᱳᱦᱚᱱ ᱵᱚᱞ ᱠᱷᱮᱞᱳᱰ ᱰᱟᱹᱦᱤ ᱨᱮ, ᱡᱟᱦᱟᱸ ᱫᱚ ᱦᱩᱭᱩᱜ ᱠᱟᱱᱟ ᱯᱚᱥᱪᱤᱢ ᱵᱟᱝᱞᱟ ᱯᱚᱱᱚᱛ ᱦᱩᱜᱽᱞᱤ ᱡᱮᱞᱟ ᱯᱟᱺᱰᱩᱣᱟᱹ ᱢᱩᱞᱩᱠ ᱨᱮᱱᱟᱜ ᱡᱟᱢᱱᱟᱯᱤᱨ ᱨᱮ᱾ ᱱᱚᱣᱟ ᱡᱟᱢᱱᱟᱯᱩᱨ ᱨᱮ ᱱᱚᱰᱮ ᱦᱮᱡ ᱠᱟᱛᱮ ᱛᱮᱦᱮᱧ ᱵᱚᱱ ᱧᱮᱞ ᱧᱟᱢ ᱮᱫᱟ ᱢᱤᱫᱴᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟᱭ ᱥᱟᱯᱲᱟᱣ ᱠᱟᱫᱟ ᱢᱟᱜᱽ ᱥᱤᱢ ᱵᱚᱸᱜᱟ ᱵᱩᱨᱩ ᱨᱮᱱᱟᱜ ᱴᱨᱮᱱᱤᱝ᱾ ᱛᱚ ᱟᱵᱚ ᱫᱚ ᱥᱟᱱᱟᱢ ᱞᱮᱠᱟᱱᱟᱜ ᱴᱨᱮᱱᱤᱝ ᱜᱮᱵᱚᱱ ᱟᱸᱡᱚᱢ ᱟᱠᱟᱫᱟ, ᱠᱤᱱᱛᱩ ᱟᱵᱚ ᱥᱟᱱᱛᱟᱲ ᱥᱚᱢᱟᱡᱽ ᱨᱮᱦᱚᱸ ᱱᱤᱛᱚᱜ ᱪᱮᱫᱟᱜ ᱱᱚᱝᱠᱟᱱᱟᱜ ᱴᱨᱮᱱᱤᱝ ᱨᱮᱭᱟᱜ ᱠᱟᱛᱷᱟ ᱵᱚᱱ ᱥᱚᱫᱚᱨ ᱮᱫᱟ ᱥᱮ ᱱᱚᱝᱠᱟᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱜᱮ ᱪᱮᱫᱟᱜ ᱱᱚᱝᱠᱟᱱᱟᱜ ᱴᱨᱮᱱᱤᱝ ᱨᱮᱱᱟᱜ ᱵᱮᱵᱚᱥᱛᱷᱟ ᱟᱠᱟᱫᱟ, ᱱᱚᱣᱟ ᱵᱟᱠᱷᱨᱟ ᱛᱮ ᱠᱟᱹᱴᱤᱡ ᱵᱚᱱ ᱟᱸᱡᱚᱢ ᱞᱮᱜᱮ᱾ ᱥᱮ ᱟᱵᱚ ᱥᱟᱱᱛᱟᱲ ᱫᱚ ᱵᱟᱹᱭ ᱵᱟᱹᱭ ᱛᱮ ᱟᱵᱚᱣᱟᱜ ᱯᱟᱹᱦᱤᱞ ᱟᱹᱨᱤᱪᱟᱹᱞᱤ ᱵᱚᱱ ᱟᱫ ᱮᱫᱟ, ᱥᱮ ᱚᱱᱟᱜᱮ ᱠᱟᱹᱴᱤᱡ ᱵᱚᱱ ᱵᱚᱛᱚᱨᱚᱜ ᱠᱟᱱᱟ ᱡᱮ ᱟᱵᱚ ᱡᱟᱦᱟᱸ ᱵᱚᱸᱜᱟ ᱵᱩᱨᱩ ᱨᱮ ᱡᱟᱦᱟᱸ ᱨᱮᱦᱮᱫ, ᱚᱱᱟ ᱨᱮᱦᱮᱫ ᱜᱮ ᱯᱟᱪᱮᱫ ᱵᱚᱱ ᱟᱫᱮᱫ? ᱱᱚᱣᱟ ᱨᱮᱭᱟᱜ ᱟᱭᱢᱟ ᱠᱩᱠᱞᱤ ᱨᱮᱜᱮ ᱱᱩᱠᱩ ᱢᱟᱹᱡᱷᱤ ᱯᱟᱨᱜᱟᱱᱟ ᱢᱚᱦᱚᱞ ᱡᱟᱦᱟᱸ ᱴᱨᱮᱱᱤᱝ ᱠᱚ ᱥᱟᱯᱲᱟᱣ ᱠᱟᱫᱟ, ᱚᱸᱰᱮ ᱠᱷᱚᱱ ᱜᱮ ᱱᱚᱣᱟ ᱨᱮᱭᱟᱜ ᱜᱟᱞᱚᱪ ᱥᱮ ᱱᱚᱣᱟ ᱨᱮᱭᱟᱜ ᱞᱟᱹᱠᱛᱤ ᱪᱮᱫ ᱠᱟᱱᱟ ᱥᱮ ᱱᱚᱣᱟ ᱨᱮᱭᱟᱜ ᱱᱟᱜᱟᱢ ᱜᱮ ᱪᱮᱫ ᱠᱟᱱᱟ, ᱵᱟ ᱥᱮ ᱱᱚᱝᱠᱟᱱᱟᱜ ᱪᱮᱫᱟᱜ ᱜᱮ ᱫᱚᱨᱠᱟᱨᱚᱜ ᱠᱟᱱᱟ, ᱚᱱᱟ ᱠᱚᱜᱮ ᱱᱚᱰᱮ ᱠᱩᱠᱞᱤ ᱫᱟᱨᱟᱭ ᱛᱮᱵᱮᱱ ᱩᱱᱠᱩ ᱴᱷᱮᱱ ᱜᱮᱵᱚᱱ ᱟᱸᱡᱚᱢ᱾ ᱥᱟᱜᱟᱲ ᱜᱟᱹᱰᱤ ᱞᱟᱜᱟᱜ ᱠᱟᱱ ᱛᱟᱵᱚᱣᱟ, ᱥᱟᱜᱟᱫ ᱥᱟᱹᱣᱲᱤ ᱞᱟᱜᱟᱜ ᱠᱟᱱ ᱛᱟᱵᱚᱣᱟ, ᱵᱟᱨᱭᱟ ᱵᱟᱭᱟᱨ ᱠᱟᱰᱟ ᱠᱤᱱ ᱞᱟᱜᱟᱜᱼᱟ, ᱥᱟᱨᱡᱚᱢ ᱥᱟᱠᱟᱢ ᱞᱟᱜᱟᱜ ᱠᱟᱱ ᱛᱟᱵᱚᱣᱟ, ᱯᱟᱹᱴᱤ ᱞᱟᱹᱜᱤᱫ ᱛᱮ ᱪᱟᱨᱮᱡ ᱞᱟᱜᱟᱜ ᱠᱟᱱ ᱛᱟᱵᱚᱣᱟ, ᱥᱚᱲᱮ ᱤᱥᱤᱱ ᱵᱟᱠᱷᱨᱟ ᱛᱮ ᱯᱮᱭᱟ ᱠᱟᱹᱨᱪᱩ ᱵᱚᱱ ᱢᱮᱱ, ᱪᱟᱹᱴᱩ ᱵᱚᱱ ᱢᱮᱱ, ᱟᱨ ᱵᱚᱠᱟᱜ ᱡᱟᱦᱟᱱᱟᱜ ᱜᱮᱵᱚᱱ ᱢᱮᱱ, ᱨᱮᱱᱟᱜ ᱠᱚ ᱵᱮᱱᱟᱣ ᱟᱵᱚᱱ ᱚᱱᱟ ᱫᱚ᱾ ᱱᱮᱜᱼᱮ ᱱᱤᱭᱟᱹ ᱠᱚ ᱵᱚᱸᱜᱟ ᱥᱟᱢᱚᱜᱨᱤ ᱞᱟᱜᱟᱜ ᱠᱟᱱ ᱛᱟᱵᱚᱣᱟ᱾ ᱢᱮᱱᱠᱷᱟᱱ ᱟᱵᱚ ᱫᱚ ᱚᱱᱮ ᱢᱟᱜᱽ ᱵᱚᱸᱜᱟ ᱵᱟᱞᱮ ᱢᱩᱞᱩᱜ ᱢᱚᱬᱮ ᱢᱟᱦᱟ ᱦᱤᱞᱳᱜ ᱥᱮᱛᱟᱜ ᱩᱛᱟᱹᱨ ᱨᱮ ᱟᱵᱚᱨᱮᱱ ᱟᱭᱳ ᱦᱚᱲ ᱛᱟᱠᱚ ᱫᱚ ᱚᱲᱟᱜ ᱫᱩᱣᱟᱹᱨ ᱠᱩᱞᱦᱤ ᱥᱟᱱᱟᱢ ᱠᱚ ᱜᱮᱡ ᱜᱩᱨᱤᱡ ᱯᱷᱟᱨᱪᱟᱭᱟ ᱩᱯᱟᱹᱥ ᱛᱤᱨᱚᱥ ᱛᱮ᱾ ᱟᱨ ᱟᱵᱚ ᱵᱟᱵᱟ ᱦᱚᱲ ᱛᱟᱠᱚ ᱫᱚ ᱡᱟᱦᱟᱸᱭ ᱜᱤᱫᱽᱨᱟᱹ ᱵᱚᱱ ᱪᱷᱟᱹᱴᱭᱟᱹᱨ ᱟᱠᱟᱫ ᱠᱚᱣᱟ, ᱱᱤᱠᱩ ᱢᱚᱛᱚ, ᱵᱤᱱ ᱪᱷᱟᱹᱴᱭᱟᱹᱨ ᱜᱤᱫᱽᱨᱟᱹ ᱫᱚ ᱵᱟᱝ᱾ ᱟᱵᱚ ᱦᱚᱸ ᱩᱯᱟᱹᱥ ᱛᱤᱨᱚᱥ ᱛᱮᱵᱚᱱ ᱛᱟᱦᱮᱱᱟ᱾ ᱟᱵᱚ ᱫᱚ ᱩᱢ ᱱᱟᱲᱠᱟ ᱯᱷᱟᱨᱪᱟ ᱠᱟᱛᱮ ᱱᱟᱭᱠᱮ ᱨᱟᱪᱟ ᱛᱮ ᱥᱮᱱᱚᱜ ᱦᱩᱭᱩᱜ ᱛᱟᱵᱚᱣᱟ᱾ ᱱᱟᱭᱠᱮ ᱨᱟᱪᱟ ᱨᱮ ᱥᱮᱱ ᱠᱟᱛᱮ ᱟᱵᱚ ᱚᱸᱰᱮ ᱯᱷᱩᱲᱩᱜ ᱠᱚᱵᱚᱱ ᱯᱟᱹᱴᱤᱭᱟ᱾ ᱱᱟᱭᱠᱮ ᱵᱟᱵᱟ ᱫᱚ ᱦᱳᱲᱳ ᱠᱷᱚᱱ ᱛᱮ ᱪᱟᱣᱞᱮ ᱩᱰᱩᱠᱟᱭ, ᱡᱟᱦᱟᱸ ᱫᱚ ᱟᱫᱣᱟ ᱪᱟᱣᱞᱮ, ᱚᱱᱟ ᱠᱟᱹᱢᱤ ᱨᱮ ᱰᱟᱺᱜᱩᱣᱟᱹ ᱠᱚᱲᱟ ᱜᱤᱫᱽᱨᱟᱹ ᱠᱚ ᱜᱚᱲᱚᱣᱟᱭᱟ᱾ ᱚᱱᱟ ᱪᱟᱣᱞᱮ ᱩᱰᱩᱠ ᱠᱟᱛᱮ ᱟᱨᱫᱷᱮᱠ ᱫᱚ ᱦᱚᱞᱚᱝᱟᱭ ᱟᱨ ᱟᱨᱫᱷᱮᱠ ᱫᱚ ᱜᱚᱴᱟᱞ ᱜᱮ ᱛᱟᱦᱮᱱᱟ᱾ ᱟᱨ ᱚᱱᱟ ᱪᱟᱣᱞᱮ ᱩᱰᱩᱠ ᱠᱮᱫ ᱫᱚᱭ, ᱚᱱᱟ ᱡᱟᱦᱟᱸ ᱞᱚᱵᱚᱜ ᱛᱮ, ᱚᱱᱟ ᱫᱚ ᱦᱟᱸᱰᱮ ᱱᱟᱰᱮ ᱵᱟᱭ ᱜᱤᱰᱤᱭᱟ, ᱚᱱᱟ ᱫᱚ ᱥᱟᱹᱲᱤᱢ ᱪᱮᱛᱟᱱ ᱨᱮ ᱟᱨᱮᱡ ᱨᱟᱠᱟᱵ ᱜᱚᱫ ᱠᱟᱜᱼᱟᱭ᱾ ᱱᱚᱣᱟ ᱠᱚ ᱵᱮᱱᱟᱣ ᱮᱱ ᱠᱷᱟᱱ ᱟᱫᱚ ᱯᱷᱩᱲᱩᱜ ᱠᱚᱦᱚᱸ ᱵᱚᱱ ᱵᱮᱱᱟᱣ ᱠᱮᱫᱟ᱾ ᱢᱟᱞᱦᱮ ᱦᱟᱴᱟᱜ ᱨᱮ ᱢᱤᱫ ᱢᱤᱫ ᱛᱮ ᱟᱵᱚᱭᱤᱡ ᱱᱟᱭᱠᱮ ᱟᱭᱳ ᱡᱟᱦᱟᱸᱭ, ᱩᱱᱤ ᱢᱤᱫ ᱢᱤᱫ ᱛᱮ ᱥᱟᱹᱛ ᱥᱟᱯᱲᱟᱣ ᱮᱭᱟᱭ᱾ ᱥᱟᱹᱛ ᱠᱩᱲᱟᱹᱣ ᱮᱱᱟ᱾ ᱤᱱᱟᱹ ᱛᱟᱭᱚᱢ ᱫᱚ ᱟᱫᱚ ᱩᱱᱤ ᱱᱟᱭᱠᱮ ᱟᱭᱳ ᱜᱮ ᱱᱟᱭᱠᱮ ᱵᱟᱵᱟ ᱚᱱᱟ ᱵᱚᱸᱜᱟ ᱦᱟᱴᱟᱜ ᱫᱚᱭ ᱵᱟᱝ, ᱠᱟᱛᱷᱟ ᱫᱚ ᱱᱚᱝᱠᱟ ᱠᱟᱱᱟ ᱡᱮ ᱫᱤᱱ ᱫᱤᱱ ᱛᱮ ᱧᱮᱞᱚᱜᱚᱜ ᱠᱟᱱᱟ ᱟᱵᱚᱣᱟᱜ ᱵᱚᱸᱜᱟ ᱵᱩᱨᱩ ᱡᱟᱦᱟᱸ ᱠᱚ ᱦᱮᱱᱟᱜᱼᱟ, ᱚᱱᱟ ᱨᱮᱱᱟᱜ ᱟᱹᱨᱤᱪᱟᱹᱞᱤ ᱵᱚᱱ ᱞᱟᱹᱭ ᱟᱨ ᱱᱮᱢᱟᱪᱟᱨ ᱵᱚᱱ ᱞᱟᱹᱭ ᱟᱨ ᱚᱱᱟ ᱪᱮᱛᱟᱱ ᱨᱮ ᱯᱟᱹᱛᱭᱟᱹᱣ ᱦᱚᱸᱵᱚᱱ ᱞᱟᱹᱭ ᱫᱟᱲᱮᱭᱟᱜᱼᱟ᱾ ᱱᱚᱣᱟ ᱛᱮᱦᱚᱸ ᱟᱵᱚ ᱫᱚ ᱠᱟᱹᱴᱤᱡ ᱵᱚᱱ ᱱᱟᱥᱮᱱᱟᱜ ᱫᱚᱵᱚᱱ ᱥᱟᱦᱟ ᱧᱚᱜᱚᱜ ᱠᱟᱱᱟ, ᱚᱱᱠᱟ ᱞᱮᱠᱟ ᱧᱮᱞᱚᱜᱚᱜ ᱠᱟᱱ ᱜᱮᱭᱟ᱾ ᱛᱚ ᱚᱱᱟ ᱦᱚᱛᱮᱡ ᱛᱮ ᱡᱟᱛᱮ ᱱᱚᱣᱟ ᱨᱮᱱᱟᱜ ᱢᱟᱦᱟᱛᱛᱚ ᱦᱚᱸ ᱵᱚᱡᱟᱭ ᱛᱟᱦᱮᱱᱟ, ᱱᱚᱣᱟ ᱨᱮᱱᱟᱜ ᱯᱷᱤᱞᱳᱡᱚᱯᱷᱤ ᱠᱚ ᱚᱱᱟ ᱠᱚᱦᱚᱸ ᱠᱚ ᱵᱟᱲᱟᱭ ᱢᱟ ᱟᱨ ᱟᱹᱨᱤᱪᱟᱹᱞᱤ ᱠᱚᱦᱚᱸ ᱠᱚ ᱵᱟᱲᱟᱭ ᱢᱟ, ᱚᱱᱟ ᱦᱚᱛᱮᱡ ᱛᱮ ᱱᱚᱝᱠᱟᱱ ᱴᱨᱮᱱᱤᱝ ᱨᱮᱱᱟᱜ ᱫᱤᱥ ᱦᱩᱫᱤᱥ ᱫᱚ᱾ ᱦᱮᱸ, ᱱᱚᱣᱟ ᱫᱚ ᱟᱹᱰᱤ ᱱᱟᱯᱟᱭ ᱠᱟᱹᱢᱤ ᱦᱚᱨᱟ᱾ ᱟᱨ ᱡᱮᱢᱚᱱ ᱟᱵᱚ ᱵᱚᱸᱜᱟ ᱵᱩᱨᱩ ᱵᱟᱠᱷᱨᱟ ᱛᱮ ᱡᱮᱢᱚᱱ ᱮᱴᱟᱜ ᱡᱟᱹᱛᱤ ᱠᱚᱨᱮᱱᱟᱜ ᱜᱮ ᱩᱱᱠᱩᱣᱟᱜ ᱫᱚ ᱡᱮᱢᱚᱱ ᱚᱞ ᱠᱚᱨᱟ ᱵᱤᱞ ᱠᱚᱨᱟ ᱦᱮᱱᱟᱜ ᱠᱟᱫᱟ ᱛᱟᱵᱚᱱᱟ, ᱟᱵᱚᱣᱟᱜ ᱠᱤ ᱱᱚᱝᱠᱟ ᱯᱟᱛᱷᱟᱢ ᱨᱮ ᱚᱞ ᱠᱚᱨᱟ ᱜᱮ ᱦᱮᱱᱟᱜᱼᱟ ᱥᱮ? ᱫᱷᱟᱹᱨᱛᱤ ᱨᱮ ᱟᱹᱰᱤᱜᱟᱱ ᱟᱹᱠᱤᱞᱟᱱ, ᱜᱟᱹᱦᱤᱨ ᱟᱹᱠᱤᱞᱟᱱ ᱦᱚᱲ ᱠᱚ ᱦᱮᱱᱟᱜ ᱠᱚᱣᱟ, ᱡᱟᱦᱟᱸ ᱫᱚ ᱱᱚᱣᱟ ᱤᱫᱤ ᱠᱟᱛᱮᱫ ᱯᱩᱛᱷᱤ ᱯᱚᱛᱚᱵ ᱠᱚ ᱚᱞ ᱠᱟᱫᱟ᱾ ᱠᱤᱱᱛᱩ ᱡᱮᱦᱮᱛᱩ ᱥᱮᱱᱥᱟᱨ ᱵᱟᱹᱱᱩᱜᱼᱟ, ᱦᱮᱸ, ᱦᱮᱸ᱾ ᱚᱱᱟ ᱦᱚᱛᱮᱡ ᱛᱮ ᱟᱯᱟᱱ ᱟᱹᱯᱤᱱ ᱡᱟᱦᱟᱸᱭ ᱡᱟᱦᱟᱸ ᱛᱤᱱᱟᱹᱜ ᱵᱟᱲᱟᱭ ᱠᱟᱫᱟ, ᱚᱱᱟᱜᱮ ᱚᱞ ᱫᱟᱭ᱾ ᱦᱮᱸ, ᱦᱮᱸ᱾ ᱟᱵᱚ ᱡᱩᱫᱤ ᱢᱚᱬᱮ ᱜᱚᱴᱮᱡ ᱯᱩᱛᱷᱤ ᱯᱚᱛᱚᱵ ᱵᱚᱱ ᱯᱟᱲᱦᱟᱜᱼᱟ, ᱦᱮᱸ᱾ ᱛᱟᱦᱚᱞᱮ ᱧᱮᱞᱚᱜᱚᱜᱼᱟ, ᱢᱚᱬᱮ ᱨᱚᱠᱚᱢ ᱧᱮᱞᱚᱜᱚᱜ ᱠᱟᱱᱟ᱾ ᱟᱫᱚ ᱱᱚᱣᱟ ᱤᱫᱤ ᱠᱟᱛᱮ ᱚᱠᱚᱭ ᱫᱚ ᱠᱷᱚᱸᱫᱽᱨᱚᱝ ᱠᱟᱛᱮ ᱫᱚᱠᱚ ᱚᱞ ᱫᱟ, ᱚᱱᱠᱟᱱ ᱵᱤᱪᱟᱹᱨ ᱟᱪᱟᱨ ᱠᱟᱛᱮ ᱠᱚ ᱚᱞ ᱠᱟᱫᱟ, ᱚᱱᱟ ᱫᱚ ᱵᱟᱢ ᱞᱟᱹᱭ ᱫᱟᱲᱮᱭᱟᱜᱼᱟ᱾ ᱦᱮᱸ᱾ ᱟᱫᱚ ᱡᱟᱦᱟᱸᱭ ᱜᱮ ᱡᱟᱦᱟᱸ ᱪᱮᱫ ᱮ ᱵᱟᱰᱟᱭ ᱠᱟᱫᱟ, ᱩᱱᱤ ᱪᱮᱫ ᱞᱮᱠᱟᱭ ᱞᱟᱹᱭ ᱠᱟᱫᱮᱭᱟ, ᱚᱱᱠᱟ ᱜᱮ ᱚᱞ ᱠᱮᱫᱟᱭ᱾ ᱟᱨ ᱵᱟᱝᱠᱷᱟᱱ ᱚᱠᱚᱭ ᱫᱚᱠᱚ ᱡᱩᱴᱤᱡ ᱟᱠᱚ ᱠᱟᱱᱟ, ᱡᱩᱴᱤᱡᱟᱜ ᱠᱟᱱᱟ ᱠᱚ᱾ ᱫᱤᱠᱩᱣᱟᱜ ᱧᱮᱞᱛᱮ ᱢᱚᱱᱮ ᱦᱩᱭᱩᱜ ᱠᱟᱱᱟ, ᱟᱞᱮ ᱠᱚᱣᱟᱜ ᱦᱚᱸ ᱚᱱᱠᱟ ᱦᱩᱭ ᱞᱮᱱᱠᱷᱟᱱ ᱵᱷᱟᱜᱮ ᱠᱚᱜᱼᱟ᱾ ᱱᱚᱝᱠᱟ ᱠᱚ ᱟᱹᱨᱤ ᱠᱚᱠᱚ ᱡᱩᱴᱤᱡᱟᱜ ᱠᱟᱱᱟ᱾ ᱵᱟᱠᱷᱟᱱ ᱵᱷᱤᱱᱟᱹ ᱵᱷᱤᱱᱟᱹ ᱡᱟᱹᱛ ᱠᱟᱱ ᱠᱷᱟᱱᱮᱢ, ᱵᱷᱤᱱᱟᱹ ᱵᱷᱤᱱᱟᱹ ᱡᱟᱹᱛᱤ ᱜᱳᱥᱴᱤᱭᱟᱜ ᱡᱮ ᱵᱷᱤᱱᱟᱹ ᱵᱷᱤᱱᱟᱹ ᱟᱹᱨᱤ ᱠᱚᱦᱚᱸ, ᱱᱮᱢᱟᱪᱟᱨ ᱠᱚᱦᱚᱸ ᱡᱚᱛᱚ ᱦᱮᱱᱟᱜᱼᱟ᱾ ᱟᱫᱚ ᱚᱱᱟ ᱫᱚ ᱵᱳᱫᱷᱚᱭ ᱱᱚᱣᱟ ᱛᱟᱞᱟ ᱛᱮᱜᱮ ᱢᱤᱫᱴᱟᱝ ᱟᱵᱚᱣᱟᱜ ᱡᱟᱦᱟᱸ ᱟᱭᱰᱮᱱᱴᱤᱴᱤ ᱠᱚᱦᱚᱸ ᱧᱟᱯᱟᱢᱟ᱾ ᱫᱮᱱ ᱢᱤᱫᱴᱟᱝ ᱯᱨᱚᱥᱱᱚ ᱦᱮᱡ ᱞᱮᱱᱟ ᱡᱮ ᱵᱚᱸᱜᱟ ᱵᱩᱨᱩᱣᱟᱜ, ᱵᱚᱸᱜᱟ ᱫᱚ ᱢᱤᱫᱴᱟᱝ ᱡᱟᱸᱜᱟ ᱫᱚ ᱢᱤᱫᱴᱟᱝ ᱩᱪᱩ ᱪᱩᱝᱜᱩᱡ ᱠᱟᱛᱮ ᱵᱚᱱ ᱫᱚᱦᱚᱭᱟ ᱟᱨ ᱢᱤᱫᱴᱟᱝ ᱫᱚᱵᱚᱱ ᱛᱚᱞ ᱥᱟᱝ ᱠᱟᱜᱼᱟ᱾ ᱪᱮᱫᱟᱜ? ᱚᱱᱠᱟ ᱠᱟᱛᱮ ᱫᱚ ᱵᱟᱝ ᱜᱟᱱᱚᱜᱼᱟ᱾ ᱫᱤᱠᱩ ᱮᱴᱟᱜ ᱡᱟᱹᱛᱟᱜ ᱫᱚ ᱵᱟᱹᱱᱩᱜᱼᱟ ᱛᱚ, ᱩᱱᱤ ᱧᱮᱞ ᱫᱟᱭ, ᱟᱫᱚ ᱪᱮᱫᱟᱜ ᱟᱡ ᱢᱚᱫᱽᱫᱷᱮ ᱨᱮ ᱵᱟᱭ ᱜᱩᱱᱟᱹᱱᱟ ᱡᱮ ᱱᱚᱣᱟ ᱫᱚ ᱵᱳᱫᱷᱚᱭ ᱜᱟᱱᱚᱜ ᱜᱮᱭᱟ? ᱟᱵᱚ ᱥᱟᱱᱛᱟᱲ ᱠᱚᱣᱟᱜ, ᱠᱷᱮᱨᱣᱟᱞ ᱡᱟᱹᱛᱤ ᱥᱟᱱᱛᱟᱲ ᱦᱚᱯᱚᱱ ᱠᱚᱣᱟᱜ ᱵᱚᱸᱜᱟ ᱵᱩᱨᱩ ᱫᱩᱲᱩᱵ, ᱱᱮᱢᱟᱪᱟᱨ ᱫᱩᱲᱩᱵ ᱫᱚ ᱱᱚᱝᱠᱟᱱ ᱜᱮᱭᱟ᱾ ᱠᱷᱨᱤᱥᱴᱟᱱ ᱠᱚ ᱥᱟᱱᱛᱟᱲ ᱦᱚᱯᱚᱱ ᱠᱚᱠᱚ ᱵᱟᱜᱟᱣ ᱤᱫᱤᱭᱮᱫ ᱠᱚᱣᱟ, ᱦᱤᱱᱫᱩ ᱠᱚ ᱥᱟᱱᱛᱟᱲ ᱦᱚᱯᱚᱱ ᱠᱚ ᱵᱟᱜᱟᱣ ᱤᱫᱤᱭᱮᱫ ᱠᱚᱣᱟ, ᱢᱟᱱᱮ ᱠᱚ ᱠᱚᱱᱵᱷᱟᱨᱴᱮᱫ ᱠᱚᱣᱟ᱾ ᱢᱤᱫ ᱠᱟᱛᱷᱟ, ᱵᱟᱜᱟᱣ ᱢᱟᱱᱮ ᱫᱚ ᱠᱚᱱᱵᱷᱟᱨᱴᱮᱫ ᱠᱚᱣᱟ ᱠᱚ᱾ ᱥᱟᱱᱛᱟᱲ ᱞᱮᱠᱟᱛᱮ ᱟᱢ ᱵᱟᱞᱟᱝ ᱛᱟᱦᱮᱸ ᱦᱚᱪᱚ ᱫᱟᱲᱮᱭᱟᱢ, ᱵᱟᱞᱟᱝ ᱫᱚᱦᱚ ᱢᱮᱭᱟ, ᱟᱢ ᱥᱟᱱᱛᱟᱲᱟᱜ ᱟᱹᱨᱤᱪᱟᱹᱞᱤ ᱞᱟᱝ ᱦᱤᱲᱤᱧ ᱦᱚᱪᱚ ᱢᱮᱭᱟ, ᱦᱟᱱᱟ ᱱᱚᱣᱟ ᱯᱨᱚᱞᱳᱵᱷᱚᱱ ᱞᱟᱝ ᱮᱢᱟᱢᱟ᱾ ᱡᱩᱫᱤ ᱟᱢᱮᱢ ᱤᱥᱟᱹᱭ ᱞᱮᱱᱠᱷᱟᱱ ᱰᱟᱹᱱ ᱵᱟᱠᱚ ᱡᱚᱢ ᱢᱮᱭᱟ, ᱡᱩᱫᱤᱢ ᱦᱤᱱᱫᱩ ᱞᱮᱱᱠᱷᱟᱱ ᱟᱢ ᱚᱞᱚᱜ ᱯᱟᱲᱦᱟᱣ ᱵᱷᱟᱜᱮᱢ ᱥᱮᱬᱟᱭᱟ, ᱥᱟᱱᱛᱟᱲ ᱞᱮᱱᱠᱷᱟᱱᱮᱢ ᱪᱮᱫ ᱦᱚᱸ ᱵᱟᱝ ᱮᱢ ᱵᱟᱲᱟᱭ ᱫᱟᱲᱮᱭᱟᱜᱼᱟ᱾ ᱦᱚᱸᱜᱼᱚ ᱱᱚᱝᱠᱟᱱᱟᱜ ᱩᱭᱦᱟᱹᱨ ᱵᱷᱟᱵᱽᱱᱟ ᱟᱵᱚ ᱛᱟᱞᱟ ᱨᱮᱠᱚ ᱥᱚᱜᱮᱭᱮᱫᱟ᱾ ᱚᱱᱟ ᱦᱚᱛᱮᱡ ᱛᱮ ᱟᱵᱚᱣᱟᱜ ᱱᱚᱣᱟ ᱰᱟᱢᱟᱰᱳᱞ ᱚᱵᱚᱥᱛᱷᱟ ᱪᱟᱞᱟᱜ ᱠᱟᱱᱟ᱾ ᱱᱚᱣᱟ ᱠᱚ ᱡᱟᱛᱮ ᱟᱵᱚᱨᱮᱱ ᱢᱟᱹᱡᱷᱤ ᱵᱟᱵᱟ ᱠᱚ ᱥᱮᱪᱮᱫ ᱠᱚ ᱦᱩᱭᱩᱜᱼᱟ, ᱡᱟᱛᱮ ᱟᱠᱚᱨᱮᱱ ᱦᱚᱯᱚᱱ ᱠᱚ ᱱᱟᱭᱛᱮ ᱱᱟᱯᱟᱭ ᱛᱮ ᱢᱤᱫ ᱢᱚᱱᱮ ᱢᱤᱫ ᱡᱤᱣᱤ ᱛᱮ ᱡᱟᱛᱮ ᱠᱚ ᱥᱟᱞᱟ ᱥᱟᱢᱴᱟᱣ ᱠᱟᱛᱮᱫ ᱠᱚ ᱫᱚᱦᱚ ᱫᱟᱲᱮᱭᱟᱠᱚ ᱢᱟ᱾ ᱛᱟᱦᱚᱞᱮ ᱠᱷᱟᱱ ᱜᱮ ᱟᱫᱚ ᱱᱩᱠᱩ ᱫᱚ ᱚᱠᱚᱭ ᱡᱟᱹᱛ ᱦᱚᱸ ᱵᱟᱠᱚ ᱵᱟᱜᱟᱣ ᱤᱫᱤ ᱫᱟᱲᱮᱭᱟᱠᱚᱣᱟ, ᱟᱵᱚ ᱵᱟᱠᱚ ᱫᱷᱚᱨᱢᱟᱱᱛᱚᱠᱚᱨᱚᱱ ᱫᱟᱲᱮᱭᱟᱵᱚᱱᱟ, ᱟᱵᱚ ᱵᱟᱠᱚ ᱠᱚᱱᱵᱷᱟᱨᱴ ᱫᱟᱲᱮᱭᱟᱵᱚᱱᱟ᱾ ᱚᱱᱟ ᱩᱭᱦᱟᱹᱨ ᱠᱟᱛᱮᱫ ᱜᱮ ᱱᱚᱝᱠᱟᱱᱟᱜ ᱛᱟᱞᱢᱟ ᱠᱚᱫᱚ ᱫᱚᱦᱚ ᱦᱩᱭᱩᱜ ᱠᱟᱱᱟ᱾ ᱛᱮᱦᱮᱧ ᱡᱟᱦᱟᱸ ᱱᱚᱣᱟ ᱡᱟᱢᱱᱟ ᱯᱤᱲ ᱨᱮ ᱡᱟᱦᱟᱸ ᱛᱮᱦᱮᱧ ᱥᱟᱛᱟᱢ ᱛᱟᱦᱮᱸ ᱠᱟᱱᱟ, ᱡᱟᱦᱟᱸ ᱫᱩᱲᱩᱵ ᱫᱩᱯᱲᱩᱵ ᱛᱟᱦᱮᱸ ᱠᱟᱱᱟ, ᱚᱱᱟ ᱫᱚ ᱴᱨᱮᱱᱤᱝ ᱛᱟᱦᱮᱸ ᱠᱟᱱᱟ᱾ ᱢᱟᱜᱽ ᱥᱤᱢ ᱵᱚᱸᱜᱟ ᱵᱩᱨᱩ ᱤᱫᱤ ᱠᱟᱛᱮ, ᱥᱟᱢᱱᱮ ᱨᱮ ᱢᱟᱜᱽ ᱪᱟᱸᱫᱳ ᱦᱤᱡᱩᱜ ᱠᱟᱱ ᱛᱟᱵᱚᱱᱟ, ᱢᱟᱜᱽ ᱥᱤᱢ ᱵᱚᱸᱜᱟ ᱵᱩᱨᱩ ᱦᱩᱭᱩᱜᱼᱟ᱾ ᱚᱱᱟ ᱠᱚ ᱵᱟᱠᱷᱨᱟ ᱛᱮ ᱛᱮᱦᱮᱧ ᱥᱟᱱᱟᱢ ᱯᱤᱲ ᱨᱮᱱ ᱯᱟᱨᱜᱟᱱᱟ ᱠᱚ ᱦᱚᱦᱚ ᱦᱩᱭ ᱞᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱱᱰᱩᱣᱟ ᱢᱩᱞᱩᱠ ᱥᱟᱯᱲᱟᱣ ᱞᱮᱫ, ᱯᱟᱨᱜᱟᱱᱟ ᱵᱟᱵᱟ ᱥᱟᱯᱲᱟᱣ ᱞᱮᱫᱟᱭ ᱡᱮ ᱥᱟᱱᱟᱢ ᱯᱤᱲ ᱨᱮᱱ ᱯᱟᱨᱜᱟᱱᱟ ᱵᱟᱵᱟ ᱠᱚ ᱥᱮᱪᱮᱫ ᱠᱚ ᱦᱩᱭᱩᱜᱼᱟ ᱡᱮ ᱢᱟᱜᱽ ᱥᱤᱢ ᱫᱚ ᱪᱮᱫᱟᱜ ᱠᱚ ᱵᱚᱸᱜᱟ ᱵᱩᱨᱩᱭᱟ, ᱪᱮᱫ ᱠᱷᱟᱹᱛᱤᱨ ᱞᱟᱹᱠᱛᱤ ᱢᱮᱱᱟᱜᱼᱟ ᱥᱮ ᱵᱟᱝ, ᱚᱱᱟ ᱠᱚ ᱵᱟᱠᱷᱨᱟ ᱛᱮ ᱛᱮᱦᱮᱧ ᱱᱚᱣᱟ ᱡᱟᱢᱱᱟ ᱯᱤᱲ ᱥᱚᱦᱚᱡᱳᱜᱤᱛᱟ ᱠᱚ ᱛᱟᱦᱮᱸ ᱠᱟᱱᱟ᱾ ᱱᱤᱭᱟᱹ ᱦᱩᱜᱽᱞᱤ ᱡᱮᱞᱟ ᱡᱟᱢᱱᱟ ᱯᱚᱧᱪᱟᱭᱮᱛ ᱨᱤᱱᱤᱡ ᱥᱚᱧᱡᱚᱭ ᱵᱟᱥᱠᱮ, ᱵᱷᱩᱸᱯᱩᱲ ᱟᱹᱛᱩ᱾ ᱟᱪᱪᱷᱟ᱾ ᱜᱚᱢᱠᱮ, ᱱᱚᱝᱠᱟᱱᱟᱜ ᱴᱨᱮᱱᱤᱝ ᱛᱤᱱᱟᱹᱜ ᱜᱟᱱ ᱞᱟᱹᱠᱛᱤ ᱦᱮᱱᱟᱜᱼᱟ? ᱱᱚᱝᱠᱟᱱᱟᱜ ᱴᱨᱮᱱᱤᱝ ᱯᱨᱚᱛᱛᱮᱠᱴᱤ ᱢᱟᱹᱡᱷᱤ ᱴᱚᱴᱷᱟ ᱨᱮᱜᱮ ᱞᱟᱹᱠᱛᱤ ᱦᱮᱱᱟᱜᱼᱟ᱾ ᱱᱚᱝᱠᱟᱱᱟᱜ ᱴᱨᱮᱱᱤᱝ ᱛᱟᱞᱟᱛᱮ ᱟᱹᱰᱤ ᱠᱤᱪᱷᱩ ᱵᱟᱲᱟᱭ ᱦᱚᱸ ᱧᱟᱢ ᱫᱟᱲᱮᱭᱟᱜᱼᱟ᱾ ᱵᱟᱲᱟᱭ ᱦᱚᱸ ᱧᱟᱢᱚᱜᱼᱟ, ᱮᱵᱚᱝ ᱢᱤᱫᱴᱟᱝ ᱠᱟᱛᱷᱟ ᱦᱩᱭᱩᱜ ᱠᱟᱱᱟ, ᱱᱚᱰᱮ ᱡᱟᱦᱟᱸ ᱵᱚᱱ ᱵᱩᱡᱽ ᱠᱮᱫᱟ ᱥᱮ ᱡᱟᱦᱟᱸ ᱵᱟᱝ ᱵᱚᱱ ᱵᱟᱲᱟᱭ ᱠᱮᱫᱟ, ᱢᱤᱫᱴᱟᱝ ᱡᱟᱹᱛᱟᱜ ᱫᱷᱚᱨᱚᱢ ᱜᱟᱲ ᱫᱚᱨᱠᱟᱨ᱾ ᱡᱮᱢᱚᱱ ᱛᱩᱲᱩᱠ ᱠᱚᱣᱟᱜ ᱢᱚᱥᱡᱤᱫ ᱦᱮᱱᱟᱜᱼᱟ, ᱦᱤᱱᱫᱩ ᱠᱚᱣᱟᱜ ᱢᱚᱱᱫᱤᱨ ᱦᱮᱱᱟᱜᱼᱟ, ᱟᱵᱚ ᱥᱟᱱᱛᱟᱲᱟᱜ ᱦᱚᱸ ᱡᱟᱦᱮᱨ ᱥᱛᱷᱟᱱ ᱦᱩᱭᱩᱜ ᱠᱟᱱᱟ ᱫᱷᱚᱨᱚᱢ ᱜᱚᱰᱟ᱾ ᱡᱟᱦᱟᱸᱭ ᱡᱟᱹᱛᱟᱜ ᱡᱩᱫᱤ ᱫᱷᱚᱨᱚᱢ ᱜᱚᱰᱟ ᱵᱟᱝ ᱛᱟᱦᱮᱸ ᱞᱮᱱᱟ, ᱛᱟᱦᱚᱞᱮ ᱥᱟᱱᱛᱟᱲ ᱢᱮᱱᱛᱮ ᱩᱯᱨᱩᱢ ᱵᱟᱝ ᱛᱟᱦᱮᱱ ᱛᱟᱵᱚᱱᱟ᱾ ᱚᱱᱟᱛᱮ ᱟᱨᱦᱚᱸ ᱞᱟᱹᱠᱛᱤ ᱦᱮᱱᱟᱜ ᱛᱟᱵᱚᱱᱟ ᱱᱤᱭᱟᱹ ᱠᱚ ᱥᱮᱪᱮᱫ ᱤᱫᱤ ᱠᱟᱛᱮ, ᱡᱟᱦᱟᱸ ᱴᱚᱴᱷᱟ ᱠᱚᱨᱮ ᱜᱮ ᱥᱟᱱᱛᱟᱲ ᱦᱮᱱᱟᱜ ᱵᱚᱱᱟ, ᱟᱵᱚ ᱢᱟᱜᱽ ᱥᱤᱢ ᱵᱚᱱ ᱡᱚᱢ ᱠᱚᱢᱟ, ᱫᱷᱚᱨᱚᱢ ᱜᱚᱰᱟ ᱵᱚᱱ ᱛᱮᱭᱟᱨ ᱢᱟ᱾ ᱱᱤᱭᱟᱹ ᱜᱮ ᱟᱵᱚᱣᱟᱜ ᱩᱛᱱᱟᱹᱣ ᱥᱮ ᱥᱮᱬᱟ ᱨᱮᱭᱟᱜ ᱞᱟᱹᱠᱛᱤ ᱦᱮᱱᱟᱜ ᱛᱟᱵᱚᱱᱟ᱾ ᱱᱚᱜᱼᱚᱭ ᱛᱮᱦᱮᱧ ᱱᱚᱰᱮ ᱡᱟᱦᱟᱸ ᱵᱷᱩᱭᱢᱚᱱ ᱟᱛᱳ ᱨᱮ, ᱢᱟᱱᱮ ᱡᱟᱢᱱᱟ ᱯᱤᱲ ᱮᱞᱟᱠᱟ ᱵᱷᱩᱭᱢᱚᱱ ᱟᱛᱳ ᱨᱮ ᱡᱟᱦᱟᱸ ᱢᱟᱜᱽ ᱥᱤᱢ ᱤᱫᱤ ᱠᱟᱛᱮ ᱢᱤᱫᱴᱮᱱ ᱴᱨᱮᱱᱤᱝ ᱛᱟᱦᱮᱸ ᱠᱟᱱᱟ᱾ ᱱᱚᱜᱼᱚ ᱱᱤᱭᱟᱹ ᱴᱨᱮᱱᱤᱝ ᱢᱟᱫᱽᱫᱷᱚᱢ ᱛᱮ ᱟᱞᱮ ᱞᱮ ᱵᱟᱲᱟᱭ ᱧᱟᱢ ᱠᱮᱫᱟ ᱡᱮ ᱱᱤᱭᱟᱹ ᱢᱟᱜᱽ ᱥᱤᱢ ᱨᱮᱱᱟᱜ ᱛᱤᱱᱟᱹᱜ ᱜᱩᱨᱩᱛᱛᱚ, ᱢᱟᱱᱮ ᱡᱟᱦᱮᱨ ᱮᱵᱚᱝ ᱚᱱᱟ ᱢᱟᱜ ᱢᱚᱬᱮ ᱠᱷᱚᱱ ᱦᱚᱸ ᱢᱟᱜᱽ ᱥᱤᱢ ᱫᱚ ᱠᱷᱩᱵ ᱜᱮ ᱜᱩᱨᱩᱛᱛᱚᱯᱩᱨᱱᱚ ᱡᱤᱱᱤᱥ ᱠᱟᱱᱟ᱾ ᱮᱵᱚᱝ ᱱᱚᱣᱟ ᱨᱮᱞᱮ ᱵᱩᱡᱽ ᱧᱟᱢ ᱠᱮᱫᱟ ᱵᱟᱝᱢᱟ ᱡᱟᱦᱟᱸ ᱠᱚᱨᱮ ᱡᱟᱦᱮᱨ ᱡᱩᱫᱤ ᱵᱟᱹᱱᱩᱜ ᱠᱷᱟᱱ, ᱚᱱᱟ ᱮᱞᱟᱠᱟ ᱨᱮᱦᱚᱸ ᱵᱟ ᱚᱱᱟ ᱟᱛᱳ ᱨᱮᱦᱚᱸ ᱵᱟᱝᱢᱟ ᱢᱟᱜᱽ ᱥᱤᱢ ᱠᱚᱨᱟᱣ ᱜᱟᱱᱚᱜᱼᱟ᱾ ᱚᱱᱠᱟ ᱞᱮᱠᱟᱛᱮ ᱟᱞᱮᱭᱟᱜ ᱰᱤ ᱨᱮ ᱵᱟ ᱟᱞᱮᱭᱟᱜ ᱯᱟᱲᱟ, ᱟᱞᱮᱭᱟᱜ ᱟᱛᱳ ᱨᱮᱜᱮ ᱢᱤᱫᱴᱟᱝ ᱰᱤ ᱨᱮᱫᱚ ᱡᱟᱦᱮᱨᱚᱜ ᱜᱮᱭᱟ ᱠᱚ ᱟᱨ ᱟᱞᱮ ᱫᱚ ᱵᱟᱞᱮ ᱡᱟᱦᱮᱨᱚᱜ ᱜᱮᱭᱟ᱾ ᱚᱱᱟᱛᱤᱧ ᱵᱩᱡᱽ ᱧᱟᱢ ᱠᱮᱫᱟ ᱡᱮ ᱱᱤᱭᱟᱹ ᱢᱟᱜᱽ ᱥᱤᱢ ᱫᱚ ᱮᱢᱚᱱ ᱢᱤᱫᱴᱟᱝ ᱡᱤᱱᱤᱥ ᱠᱟᱱᱟ, ᱚᱱᱟ ᱵᱚᱪᱷᱚᱨ ᱢᱩᱞᱩᱜ ᱨᱮ, ᱢᱟᱱᱮ ᱢᱚᱬᱮ ᱢᱟᱦᱟ ᱦᱤᱞᱳᱜ ᱵᱟᱝᱢᱟ ᱱᱚᱜᱼᱚ ᱱᱤᱭᱟᱹ ᱢᱟᱜᱽ ᱥᱤᱢ ᱫᱚ ᱯᱟᱞᱟᱣ ᱦᱩᱭᱩᱜ ᱜᱮᱭᱟ᱾ ᱥᱟᱱᱟᱢ ᱥᱟᱱᱛᱟᱲ ᱜᱮᱠᱚ ᱫᱟᱲᱮᱭᱟᱜᱼᱟ, ᱮᱵᱚᱝ ᱡᱟᱦᱟᱸ ᱰᱤ ᱨᱮ ᱡᱟᱦᱮᱨ ᱵᱟᱝ ᱛᱟᱦᱮᱱ ᱪᱷᱟᱲᱟᱣ ᱱᱤᱭᱟᱹ ᱢᱟᱜᱽ ᱥᱤᱢ ᱫᱚ ᱯᱩᱡᱟᱹ ᱫᱚ ᱠᱚᱨᱟᱣ ᱜᱟᱱᱚᱜᱼᱟ᱾ ᱱᱤᱭᱟᱹ ᱢᱟᱜᱽ ᱥᱤᱢ ᱫᱟᱨᱟᱭ ᱛᱮ ᱵᱚᱪᱷᱚᱨ ᱨᱮᱱᱟᱜ ᱯᱨᱚᱛᱷᱚᱢ ᱢᱩᱞᱩᱠ ᱢᱟᱥ ᱢᱮᱱᱛᱮ ᱱᱤᱭᱟᱹ ᱫᱚ ᱟᱵᱚ ᱥᱟᱱᱛᱟᱲ ᱢᱚᱦᱚᱞ ᱨᱮ ᱩᱪᱷᱟᱹᱱ ᱢᱮᱱᱟᱜᱼᱟ ᱢᱮᱱᱛᱮ ᱯᱟᱹᱦᱤᱞ ᱠᱷᱚᱱ ᱱᱤᱭᱟᱹ ᱫᱚ ᱛᱮᱦᱮᱧ ᱜᱮᱞᱮ ᱵᱟᱲᱟᱭ ᱧᱟᱢ ᱠᱮᱫᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱞᱟᱭᱤᱠ, ᱠᱚᱢᱮᱱᱴ, ᱥᱮᱭᱟᱨ ᱛᱟᱞᱟᱛᱮ ᱪᱮᱱᱮᱞ ᱞᱟᱦᱟ ᱤᱫᱤ ᱨᱮ ᱜᱚᱲᱚ ᱵᱚᱱ ᱮᱢ ᱢᱟ᱾ ᱢᱟ ᱮᱱᱠᱷᱟᱱ ᱡᱚᱦᱟᱨ᱾